ᱥᱟᱱᱟᱢ ᱠᱚ ᱡᱚᱦᱟᱨ ᱜᱮ᱾ ᱟᱨᱦᱚᱸ ᱟᱹᱰᱤ ᱫᱤᱱ ᱛᱟᱭᱚᱢ, ᱢᱤᱫ ᱫᱤᱱ ᱵᱟᱨᱥᱤᱧ ᱦᱚᱸ ᱵᱟᱝ ᱜᱮ, ᱯᱟᱞᱮ ᱛᱚ ᱵᱚᱸᱜᱟ ᱜᱟᱱ ᱦᱩᱭ ᱜᱚᱫ ᱮᱱᱟ, ᱢᱤᱫ ᱵᱚᱸᱜᱟ ᱜᱟᱱ ᱦᱩᱭ ᱜᱚᱫ ᱮᱱᱟ, ᱪᱮᱱᱮᱞ ᱨᱮ ᱵᱟᱝ ᱜᱤᱧ ᱦᱮᱡ ᱞᱮᱱᱟ᱾ ᱟᱵᱚ ᱥᱟᱱᱟᱢ ᱠᱚ ᱥᱟᱞᱟᱜ ᱛᱮ ᱰᱤᱥᱠᱟᱥᱚᱱ ᱞᱟᱹᱜᱤᱫ ᱛᱮ ᱵᱟᱝ ᱜᱤᱧ ᱥᱮᱴᱮᱨ ᱞᱮᱱᱟ᱾ ᱢᱮᱱᱠᱷᱟᱱ ᱛᱮᱦᱮᱧ ᱟᱹᱰᱤ ᱫᱤᱱ ᱛᱟᱭᱚᱢ ᱟᱯᱮ ᱠᱚ ᱥᱟᱢᱟᱝ ᱛᱤᱧ ᱦᱮᱡ ᱟᱠᱟᱱᱟ᱾ ᱥᱟᱱᱟᱢ ᱠᱚ ᱱᱚᱣᱟ ᱪᱮᱱᱮᱞ ᱨᱮ ᱟᱨᱦᱚᱸ ᱰᱤᱥᱠᱟᱥᱚᱱ ᱞᱟᱹᱜᱤᱫ ᱛᱮ ᱟᱯᱮ ᱠᱚ ᱥᱟᱱᱟᱢ ᱠᱚ ᱥᱟᱹᱜᱩᱱ ᱫᱟᱨᱟᱢᱮᱫ ᱯᱮ ᱥᱟᱶᱛᱮ ᱤᱧᱟᱹᱜ ᱞᱟᱥᱟᱬᱦᱮᱫ ᱜᱚᱰ ᱡᱚᱦᱟᱨᱤᱧ ᱪᱟᱞ ᱠᱮᱜᱼᱟᱹᱧ᱾ ᱡᱟᱦᱟᱸᱭ ᱠᱚ ᱡᱟᱦᱟᱸ ᱨᱮᱜᱮ ᱵᱚᱱ ᱛᱟᱦᱮᱸ ᱠᱚᱜ, ᱛᱮᱦᱮᱧᱟᱜ ᱤᱧᱟᱹᱜ ᱰᱤᱥᱠᱟᱥᱚᱱ ᱨᱮᱱᱟᱜ ᱴᱚᱯᱤᱠ ᱫᱚ ᱛᱤᱧ ᱢᱤᱫᱴᱤᱡ ᱱᱟᱥᱮᱱᱟᱜ ᱠᱟᱹᱴᱤᱡ ᱵᱷᱮᱜᱟᱨ ᱧᱚᱜᱼᱟ, ᱡᱟᱦᱟᱸ ᱪᱮ ᱢᱟᱱᱮ ᱢᱤᱢᱤᱫᱴᱤᱡ ᱡᱤᱱᱤᱥ ᱦᱚᱸ ᱟᱵᱚ ᱡᱟᱦᱟᱸ ᱱᱚᱣᱟ ᱥᱳᱥᱟᱞ ᱢᱤᱰᱤᱭᱟ ᱨᱮ ᱧᱮᱞᱚᱜᱚᱜ ᱠᱟᱱᱟ, ᱡᱮ ᱠᱚᱱᱴᱨᱳᱵᱷᱟᱨᱥᱤ, ᱠᱚᱱᱴᱨᱳᱵᱷᱟᱨᱥᱤ ᱢᱤᱫᱴᱤᱡ ᱱᱩᱱᱟᱹᱜ ᱵᱟᱝ ᱴᱷᱤᱠ ᱦᱤᱡᱩᱜ ᱠᱟᱱᱟ ᱡᱮ ᱛᱟᱵᱚ ᱟᱵᱚ ᱥᱟᱱᱛᱟᱲ ᱥᱳᱥᱟᱭᱴᱤ ᱞᱟᱹᱜᱤᱫ ᱛᱮ, ᱡᱟᱦᱟᱸ ᱪᱮ ᱢᱟᱱᱮ ᱚᱱᱟ ᱫᱚ ᱟᱵᱚ ᱵᱚᱱ ᱵᱷᱟᱹᱵᱤᱭᱟ ᱥᱟᱱᱛᱟᱲ ᱥᱳᱥᱟᱭᱴᱤ ᱵᱚᱱ ᱥᱩᱫᱷᱟᱹᱨᱟ ᱢᱮᱱᱛᱮ᱾ ᱥᱩᱫᱷᱟᱹᱨ ᱧᱩᱛᱩᱢ ᱛᱮ ᱛᱟᱵᱚ ᱱᱚᱣᱟ ᱠᱚᱱᱴᱨᱳᱵᱷᱟᱨᱥᱤ ᱛᱮ ᱱᱩᱱᱟᱹᱜ ᱱᱚᱝᱠᱟ ᱚᱵᱚᱥᱛᱷᱟ ᱦᱩᱭᱩᱜ ᱠᱟᱱᱟ ᱛᱟᱵᱚ, ᱫᱚᱨᱠᱟᱨ ᱯᱟᱲᱟᱜ ᱢᱤᱫ ᱫᱤᱱ ᱦᱤᱞᱳᱜ ᱟᱵᱚ ᱥᱟᱱᱛᱟᱲ ᱥᱳᱥᱟᱭᱴᱤ ᱠᱷᱚᱱᱟᱜ ᱟᱵᱚᱨᱮᱱ ᱦᱚᱲᱟᱜ ᱜᱮ, ᱟᱵᱚᱨᱮᱱ ᱦᱚᱲᱟᱜ ᱜᱮ ᱟᱵᱚᱣᱟᱜ ᱥᱚᱢᱟᱡᱽ ᱠᱷᱚᱱᱟᱜ ᱟᱠᱚᱣᱟᱜ ᱢᱟᱱᱮ ᱫᱚᱨᱚᱫ ᱛᱟᱠᱚ ᱥᱟᱦᱟᱜᱼᱟ᱾ ᱥᱟᱱᱛᱟᱲ ᱥᱳᱥᱟᱭᱴᱤ ᱯᱨᱚᱛᱤ ᱟᱠᱚ ᱵᱤᱛᱨᱩᱥᱱᱟ ᱢᱚᱱᱳᱵᱷᱟᱵ ᱦᱤᱡᱩᱜᱼᱟ᱾ ᱡᱟᱦᱟᱸ ᱪᱮ ᱚᱱᱟ ᱞᱟᱹᱜᱤᱫ ᱛᱮ ᱛᱮᱦᱮᱧ ᱟᱯᱮ ᱠᱚ ᱥᱟᱢᱱᱟ ᱛᱮ ᱤᱧ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ ᱟᱨ ᱥᱟᱱᱟᱢ ᱠᱚᱧ ᱟᱦ্ᱵᱟᱱᱮᱫ ᱯᱮᱭᱟ, ᱫᱮᱞᱟ ᱵᱚᱱ ᱱᱚᱣᱟ ᱠᱚᱱᱴᱨᱳᱵᱷᱟᱨᱥᱤ ᱨᱮ, ᱱᱚᱣᱟ ᱰᱤᱥᱠᱟᱥᱚᱱ ᱨᱮ ᱥᱟᱱᱟᱢ ᱠᱚ ᱯᱟᱨᱴᱤᱥᱤᱯᱮᱴ ᱠᱟᱛᱮ ᱟᱵᱚ ᱵᱩᱜᱤ ᱦᱚᱨ ᱵᱚᱱ ᱥᱮᱸᱫᱽᱨᱟ ᱧᱟᱢᱟ ᱟᱨ ᱵᱩᱜᱤ ᱡᱤᱱᱤᱥ ᱵᱚᱱ ᱚᱰᱚᱠᱟ ᱢᱮᱱᱛᱮ ᱟᱯᱮ ᱠᱚᱴᱷᱮᱱ ᱤᱧᱟᱹᱜ ᱟᱹᱰᱤ ᱟᱹᱰᱤ ᱱᱮᱦᱚᱨ ᱛᱟᱦᱮᱱ ᱠᱟᱱᱟ᱾ ᱟᱨ ᱠᱚᱱᱴᱨᱳᱵᱷᱟᱨᱥᱤ ᱫᱚ ᱱᱚᱣᱟ ᱡᱮ ᱢᱤᱫ ᱫᱤᱱ ᱦᱤᱞᱳᱜ ᱱᱚᱝᱠᱟ ᱧᱮᱞ ᱧᱮᱞ ᱛᱮ ᱵᱟᱝᱜᱤᱧ ᱧᱮᱞ ᱧᱟᱢ ᱠᱮᱜᱼᱟᱹᱧ ᱛᱟᱵᱚ ᱵᱤᱨ ᱵᱟᱦᱟ ᱰᱤᱡᱤᱴᱟᱞ ᱫᱩᱱᱤᱭᱟᱹ ᱱᱤᱭᱩᱡᱽ ᱨᱮ ᱵᱚᱭᱦᱟ, ᱟᱵᱚᱭᱤᱡ ᱵᱟᱹᱵᱩ ᱥᱩᱵᱨᱚᱛ ᱢᱩᱨᱢᱩ, ᱥᱩᱵᱨᱚᱛ ᱵᱟᱹᱵᱩ ᱡᱟᱦᱟᱸᱭ ᱡᱮ ᱟᱡᱟᱜ ᱪᱮᱱᱮᱞ ᱨᱮ ᱡᱟᱦᱟᱸᱭ ᱯᱳᱥᱴ ᱞᱮᱜᱼᱟᱭ ᱢᱤᱫᱴᱤᱡ, ᱢᱟᱱᱮ ᱟᱵᱚ ᱥᱟᱱᱛᱟᱲ ᱥᱳᱥᱟᱭᱴᱤ ᱨᱮᱱᱟᱜ ᱟᱵᱚᱭᱤᱡ ᱦᱚᱲ ᱜᱮ ᱢᱤᱫᱴᱤᱡ, ᱢᱟᱱᱮ ᱟᱵᱚ ᱟᱹᱰᱤ ᱢᱟᱱᱮ ᱵᱮᱥ ᱡᱟᱭᱜᱟ ᱨᱮ ᱢᱮᱱᱟᱜ ᱟᱠᱟᱫ ᱦᱚᱲ, ᱟᱹᱰᱤ ᱱᱟᱯᱟᱭ ᱡᱟᱭᱜᱟ ᱨᱮ, ᱟᱹᱰᱤ ᱪᱮᱛᱟᱱ ᱨᱮ ᱢᱮᱱᱟᱜ ᱟᱠᱟᱫᱤᱧ ᱦᱚᱲ, ᱟᱹᱠᱤᱱ ᱡᱟᱦᱟᱸ ᱠᱤᱱ ᱢᱮᱱ ᱟᱠᱟᱫ, ᱥᱟᱶᱛᱮ ᱚᱱᱠᱟ ᱟᱹᱰᱤᱜᱟᱱ ᱦᱚᱲᱟᱜ ᱤᱧ ᱧᱮᱞ ᱟᱠᱟᱫᱟᱹᱧ, ᱩᱱᱠᱩᱣᱟᱜ ᱧᱮᱞ ᱠᱟᱛᱮ ᱢᱮᱱᱠᱷᱟᱱ ᱧᱮᱞ ᱧᱮᱞ ᱛᱮ ᱵᱮᱥ ᱵᱟᱝ ᱵᱩᱡᱷᱟᱹᱣ ᱞᱮᱱ ᱠᱷᱟᱹᱛᱤᱨ ᱛᱮ ᱤᱧ ᱱᱚᱣᱟ ᱵᱟᱫᱽᱫᱷᱚ ᱠᱟᱱᱟ, ᱫᱟᱜ ᱠᱮᱨᱮ ᱡᱟᱹᱯᱩᱫ ᱠᱮᱨᱮ ᱡᱟᱦᱟᱸ ᱠᱮᱨᱮ ᱡᱟᱦᱟᱸ ᱞᱮᱠᱟ ᱠᱟᱛᱮ ᱨᱮᱦᱚᱸ ᱛᱮᱦᱮᱧ ᱤᱧ ᱱᱚᱣᱟ ᱵᱞᱚᱜ ᱤᱧ ᱛᱮᱭᱟᱨᱟ ᱢᱮᱱᱛᱮ ᱟᱯᱮ ᱠᱚ ᱥᱟᱢᱱᱟ ᱛᱮ ᱛᱮᱦᱮᱧ ᱤᱧ ᱦᱮᱡ ᱟᱠᱟᱱᱟᱹᱧ, ᱥᱮᱴᱮᱨ ᱟᱠᱟᱱᱟᱹᱧ᱾ ᱢᱮᱱᱫᱚ ᱢᱤᱫᱴᱤᱡ ᱢᱟᱱᱮ ᱩᱱᱤ ᱢᱮᱱ ᱠᱮᱜᱼᱟᱭ, ᱟᱵᱚᱨᱮᱱ ᱦᱚᱲ ᱠᱚ ᱢᱟ ᱚᱱᱟ ᱢᱟ ᱴᱷᱟᱹᱣᱠᱟᱹ ᱜᱮᱭᱟ ᱡᱮ ᱟᱵᱚᱨᱮᱱ ᱦᱚᱲ ᱜᱮ ᱟᱵᱚᱣᱟᱜ ᱥᱳᱥᱟᱭᱴᱤ ᱨᱮ, ᱟᱵᱚᱣᱟᱜ ᱥᱳᱥᱟᱭᱴᱤ ᱞᱟᱹᱜᱤᱫ ᱫᱚ ᱟᱵᱚᱨᱮᱱ ᱦᱚᱲ ᱜᱮ ᱠᱷᱟᱨᱟᱯ ᱠᱚ ᱪᱤᱱᱛᱟᱹᱭᱮᱜᱼᱟ᱾ ᱮᱴᱟᱜ ᱦᱚᱲᱟᱜ ᱵᱮᱥ ᱠᱚ ᱪᱤᱱᱛᱟᱹᱭ ᱠᱷᱟᱱ ᱟᱵᱚ ᱜᱮᱵᱚᱱ ᱨᱟᱹᱯᱩᱫᱚᱜ ᱠᱟᱱᱟ, ᱟᱵᱚ ᱛᱮᱜᱮ ᱵᱚᱱ ᱠᱟᱛᱷᱟ ᱵᱷᱟᱸᱜᱟᱜ ᱠᱟᱱᱟ, ᱟᱵᱚᱣᱟᱜ ᱛᱮᱜᱮ ᱢᱟᱱᱮ ᱠᱟᱹᱢᱤ ᱛᱟᱵᱚ ᱵᱟᱭ ᱜᱟᱱᱚᱜ ᱠᱟᱱᱟ᱾ ᱢᱮᱱᱠᱷᱟᱱ ᱤᱧᱟᱹᱜ ᱢᱮᱱ ᱫᱚ ᱟᱵᱚ ᱟᱵᱚ ᱵᱷᱤᱛᱨᱤ ᱨᱮᱜᱮ ᱠᱷᱟᱹᱯᱟᱹᱨᱤᱭᱟᱹ ᱪᱮᱫᱟᱜ? ᱠᱚᱱᱴᱨᱳᱵᱷᱟᱨᱥᱤ ᱦᱩᱭᱩᱜ ᱠᱟᱱᱟ ᱟᱵᱚᱣᱟᱜ ᱥᱳᱥᱟᱭᱴᱤ ᱞᱟᱹᱜᱤᱫ ᱛᱮᱜᱮ ᱪᱮᱫᱟᱜ? ᱟᱪᱪᱷᱟ, ᱟᱵᱚ ᱜᱮ ᱡᱩᱫᱤ ᱟᱵᱚᱣᱟᱜ ᱥᱳᱥᱟᱭᱴᱤ ᱵᱟᱵᱚᱱ ᱫᱩᱞᱟᱹᱲᱟ, ᱟᱵᱚᱣᱟᱜ ᱥᱚᱢᱟᱡᱽ ᱵᱟᱵᱚᱱ ᱫᱩᱞᱟᱹᱲᱟ, ᱚᱠᱚᱭ ᱫᱩᱞᱟᱹᱲᱟ ᱛᱟᱵᱚ? ᱟᱵᱚᱣᱟᱜ ᱥᱚᱢᱟᱡᱽ ᱨᱮᱱᱟᱜ ᱵᱩᱜᱤ ᱟᱨ ᱵᱩᱜᱤ ᱛᱮᱫ ᱜᱮ ᱡᱩᱫᱤ ᱵᱟᱵᱚᱱ ᱨᱚᱲᱟ, ᱚᱠᱚᱭ ᱟᱵᱚᱣᱟᱜ ᱞᱟᱹᱜᱤᱫ ᱵᱩᱜᱤ ᱞᱟᱹᱜᱤᱫ ᱮ ᱪᱤᱱᱛᱟᱹᱭᱟ? ᱵᱩᱜᱤ ᱞᱟᱹᱜᱤᱫ ᱫᱚ ᱚᱠᱚᱭ ᱦᱚᱸ ᱵᱟᱠᱚ ᱦᱤᱡᱩᱜᱼᱟ ᱟᱵᱚᱣᱟᱜ ᱞᱟᱹᱜᱤᱫ, ᱡᱮᱦᱮᱛᱩ ᱟᱵᱚ ᱫᱚᱵᱚᱱ ᱮᱥᱴᱤ ᱠᱟᱱᱟ ᱵᱚᱱ, ᱟᱵᱚ ᱫᱚ ᱞᱟᱛᱟᱨ ᱯᱟᱦᱪᱚ ᱨᱮᱱ ᱠᱟᱱᱟ ᱵᱚᱱ᱾ ᱟᱨ ᱛᱤᱥ ᱨᱮᱦᱚᱸ ᱥᱮᱬᱟ ᱢᱟᱨᱟᱝ ᱦᱚᱲ, ᱠᱤᱥᱟᱹᱬ ᱦᱚᱲ ᱫᱚ ᱛᱤᱥ ᱨᱮ ᱵᱟᱠᱚ ᱪᱟᱦᱟᱣᱟ ᱞᱟᱛᱟᱨ ᱦᱚᱲ ᱪᱮᱛᱟᱱ ᱛᱮᱠᱚ ᱨᱟᱠᱟᱵ ᱢᱟ, ᱪᱮ ᱱᱩᱠᱩ ᱮᱥᱴᱤ ᱮᱥᱥᱤ ᱪᱮᱛᱟᱱ ᱛᱮᱠᱚ ᱨᱟᱠᱟᱵ ᱢᱟ ᱢᱮᱱᱛᱮ᱾ ᱟᱨ ᱡᱩᱫᱤ ᱚᱱᱟ ᱵᱟᱠᱚ ᱩᱭᱦᱟᱹᱨᱟ, ᱮᱱᱠᱷᱟᱱ ᱟᱵᱚ ᱪᱮᱫᱟᱜ ᱟᱵᱚ ᱛᱮ ᱟᱵᱚ ᱨᱟᱠᱟᱵ ᱞᱟᱹᱜᱤᱫ ᱵᱟᱵᱚᱱ ᱩᱭᱦᱟᱹᱨᱟ? ᱤᱧᱟᱹᱜ ᱢᱮᱱ ᱫᱚ, ᱩᱱᱠᱤᱱ ᱜᱚᱢᱠᱮ ᱠᱤᱱ ᱢᱮᱱ ᱠᱤᱱ ᱡᱮ ᱡᱟᱦᱟᱸᱭ ᱠᱚ ᱪᱟᱹᱠᱨᱤ ᱠᱟᱱᱟ ᱠᱚ, ᱱᱚᱠᱨᱤ ᱠᱟᱱᱟ ᱠᱚ, ᱵᱟᱦᱨᱮ ᱨᱮ ᱢᱮᱱᱟᱜ ᱠᱚᱨᱮ ᱠᱚ, ᱮᱢᱟᱱ ᱨᱮ ᱢᱮᱱᱟᱜ ᱟᱠᱟᱫ ᱠᱚᱣᱟ, ᱩᱱᱠᱩ ᱠᱚᱫᱚ ᱢᱤᱢᱤᱫ ᱦᱚᱲ ᱡᱮᱦᱮᱛᱩ ᱱᱚᱣᱟ ᱢᱟᱱᱮ ᱵᱚᱸᱜᱟ ᱵᱩᱨᱩ ᱨᱮ ᱮᱢᱟᱱ ᱛᱮᱢᱟᱱ ᱵᱟᱠᱚ ᱢᱮᱥᱟᱜ ᱠᱟᱱᱟ, ᱩᱱᱠᱩ ᱫᱚ ᱞᱟᱠᱷ ᱞᱟᱠᱷ ᱰᱟᱸᱰᱚᱢ ᱠᱚᱣᱟ ᱢᱮᱱᱛᱮ᱾ ᱟᱪᱪᱷᱟ, ᱱᱚᱣᱟ ᱢᱤᱫᱴᱮᱡ ᱡᱤᱱᱤᱥ ᱥᱚᱢᱵᱷᱚᱵ ᱠᱟᱛᱷᱟ ᱠᱟᱱᱟ ᱠᱤ? ᱟᱵᱚ ᱞᱚᱠᱠᱷᱚ ᱛᱮᱵᱚᱱ ᱰᱟᱸᱰᱚᱢ ᱠᱚᱣᱟᱭ ᱢᱮᱱ ᱠᱮᱜᱼᱟᱭ᱾ ᱩᱱᱠᱩ ᱩᱱᱱᱚᱛᱤ ᱢᱩᱲᱩ ᱠᱚ ᱞᱟᱹᱜᱤᱫ, ᱢᱟᱱᱮ, ᱵᱟᱠᱚ ᱤᱭᱟᱹᱭᱮᱫᱼᱟ ᱠᱚ, ᱦᱟᱱᱠᱟᱭᱮᱫᱼᱟ ᱠᱚ, ᱱᱷᱟᱠᱟᱭᱮᱫᱼᱟ ᱠᱚ᱾ ᱵᱤᱨ ᱵᱟᱦᱟ ᱰᱤᱡᱤᱴᱟᱞ ᱫᱩᱱᱤᱭᱟᱹ ᱨᱮ ᱚᱱᱟ ᱧᱮᱞ ᱞᱮᱠᱷᱟᱱ, ᱚᱱᱟ ᱱᱤᱭᱩᱡᱽ ᱨᱮ ᱧᱮᱞ ᱞᱮᱠᱷᱟᱱ, ᱚᱱᱟ ᱴᱷᱤᱠᱟᱹᱜᱼᱟ ᱚᱱᱟ ᱪᱮᱫ ᱠᱟᱱᱟ᱾ ᱢᱮᱱᱠᱷᱟᱱ ᱱᱚᱰᱮ ᱰᱟᱸᱰᱚᱢ ᱢᱤᱫᱴᱤᱡ ᱞᱟᱠᱷᱮ ᱴᱟᱠᱟ ᱦᱚᱸ ᱰᱟᱸᱰᱚᱢ ᱠᱟᱱ ᱜᱮᱭᱟ, 10 ᱞᱚᱠᱷᱚ, ᱚᱱᱠᱟ ᱢᱮᱱᱠᱷᱟᱱ 1 ᱠᱨᱳᱲ ᱵᱚᱱ ᱰᱟᱸᱰᱚᱢᱮᱭᱟ᱾ ᱞᱚᱠᱷᱮ ᱪᱮᱫᱟᱜ ᱵᱚᱱ ᱰᱟᱸᱰᱚᱢ ᱠᱚᱣᱟ? 1 ᱠᱨᱳᱲ ᱵᱚᱱ ᱰᱟᱸᱰᱚᱢ ᱠᱚᱣᱟ᱾ ᱩᱱᱠᱩᱣᱟᱜ ᱡᱚᱠᱷᱚᱱ ᱩᱱᱠᱩ ᱡᱮᱛᱮ ᱚᱱᱠᱟ ᱟᱹᱛᱩ ᱨᱮᱱᱟᱜ ᱢᱟᱱᱮ ᱵᱚᱸᱜᱟ ᱨᱮ ᱮᱢᱟᱱ ᱨᱮ ᱟᱡᱟᱨ ᱛᱮ ᱢᱟᱱᱮ ᱵᱟᱯᱞᱟ ᱵᱷᱟᱸᱰᱟᱱ ᱨᱮ ᱵᱟᱠᱚ ᱥᱩᱨᱩᱜ ᱠᱟᱱᱟ, ᱥᱟᱶᱛᱮ ᱟᱠᱚᱣᱟᱜ ᱠᱟᱹᱢᱤ ᱵᱚᱱ ᱛᱚᱨᱟᱭᱮᱫᱼᱟ᱾ ᱟᱠᱚ ᱵᱟᱡᱟᱨ ᱠᱷᱚᱱᱟᱜ ᱜᱮ ᱞᱮᱱᱠᱷᱟᱱ ᱟᱠᱚ ᱠᱟᱹᱢᱤ ᱛᱚᱨᱟᱜ ᱠᱟᱱᱟ, ᱞᱟᱠᱷᱮ ᱴᱟᱠᱟ ᱪᱮᱫᱟᱜ? ᱠᱨᱳᱲ ᱛᱮᱵᱚᱱ ᱰᱟᱸᱰᱚᱢ ᱠᱚᱢᱟ᱾ ᱟᱠᱚᱣᱟᱜ ᱚᱛ ᱦᱟᱥᱟ ᱛᱟᱠᱚ ᱡᱚᱛᱚ ᱱᱤᱞᱟᱹᱢ ᱢᱟ᱾ ᱮᱱᱠᱷᱟᱱ ᱫᱚ ᱡᱩᱫᱤ ᱟᱯᱮ ᱚᱱᱟ ᱡᱤᱱᱤᱥ ᱯᱮ ᱢᱮᱱᱟ, ᱟᱠᱚ ᱚᱛ ᱦᱟᱥᱟ ᱱᱤᱞᱟᱹᱢ ᱢᱟ, ᱚᱛ ᱦᱟᱥᱟ ᱱᱤᱞᱟᱹᱢ ᱢᱟ᱾ ᱩᱱᱠᱤᱱ ᱠᱷᱮᱨᱣᱟᱲ ᱱᱤᱭᱩᱡᱽ ᱨᱮ, ᱠᱷᱮᱨᱣᱟᱲ ᱤᱭᱟᱹ ᱜᱨᱩᱯ ᱠᱟᱱᱟ ᱛᱟᱠᱚ ᱠᱚᱣᱟᱜ, ᱠᱷᱮᱨᱣᱟᱲ ᱜᱨᱩᱯ ᱨᱮᱱ ᱵᱚᱭᱦᱟ ᱠᱚ ᱱᱚᱝᱠᱟ ᱡᱩᱫᱤ ᱟᱯᱮ ᱯᱮ ᱢᱮᱱᱮᱜᱼᱟ, ᱟᱵᱚᱨᱮᱱ ᱦᱚᱲ ᱠᱟᱛᱮ ᱡᱩᱫᱤ ᱟᱵᱚᱣᱟᱜ ᱵᱷᱟᱹᱞᱟᱹᱭ ᱵᱟᱝ ᱪᱤᱱᱛᱟ ᱠᱟᱛᱮ ᱟᱵᱚᱣᱟᱜ ᱥᱳᱥᱟᱭᱴᱤ ᱠᱷᱟᱨᱟᱯ ᱞᱟᱹᱜᱤᱫ ᱯᱮ ᱪᱤᱱᱛᱟᱹᱭᱮᱜᱼᱟ, ᱤᱧ ᱢᱮᱱ ᱱᱩᱠᱩ ᱫᱚ ᱯᱩᱨᱟᱹ ᱯᱷᱩᱞ ᱠᱚᱱᱴᱨᱳᱵᱷᱟᱨᱥᱤ᱾ ᱟᱨ ᱡᱟᱦᱟᱸᱭ ᱠᱚ ᱢᱮᱱᱮᱜᱼᱟ ᱱᱚᱝᱠᱟᱱ ᱦᱚᱲ ᱜᱮ ᱢᱟᱨᱟᱝ ᱞᱟᱠᱷ ᱛᱮᱵᱚᱱ ᱰᱟᱸᱰᱚᱢ ᱠᱚᱣᱟ, ᱞᱟᱠᱷ ᱛᱮᱫᱚ ᱵᱟᱝ, ᱠᱨᱳᱲ ᱛᱮᱵᱚᱱ ᱰᱟᱸᱰᱚᱢ ᱠᱚᱣᱟ᱾ ᱢᱟᱥᱮ, ᱱᱚᱣᱟ ᱢᱤᱫᱴᱤᱡ ᱥᱚᱢᱵᱷᱚᱵ ᱡᱤᱱᱤᱥ, ᱢᱤᱫᱴᱤᱡ ᱟᱵᱚ ᱢᱤᱫᱴᱤᱡ ᱡᱟᱦᱟᱸ ᱵᱚᱱ ᱰᱟᱸᱰᱚᱢ ᱵᱚᱱ ᱢᱮᱱᱟ, ᱮᱢᱟᱱ ᱛᱮᱢᱟᱱ ᱵᱚᱱ, ᱰᱟᱸᱰᱚᱢ ᱫᱚ ᱢᱤᱫᱴᱤᱡ ᱫᱚᱱᱰᱚ ᱠᱟᱱᱟ ᱵᱚᱭᱦᱟ᱾ ᱢᱤᱫ ᱦᱚᱲ ᱡᱩᱫᱤ, ᱢᱟᱱᱮ, 1 ᱞᱟᱠᱷ ᱦᱚᱸ ᱫᱚᱱᱰᱚ ᱠᱟᱱ ᱜᱮᱭᱟ, 1 ᱴᱟᱠᱟ ᱦᱚᱸ ᱫᱚᱱᱰᱚ ᱠᱟᱱ᱾ ᱥᱟᱛ ᱥᱟᱺᱜᱤᱧ ᱨᱮ ᱥᱟᱸᱜᱮ ᱦᱚᱲ ᱛᱟᱞᱟ ᱨᱮᱫᱚ 10 ᱴᱟᱠᱟ ᱦᱚᱸᱢ ᱠᱚᱭᱟ, ᱚᱱᱟ ᱦᱚᱸ ᱢᱤᱫᱴᱤᱡ ᱰᱟᱸᱰᱚᱢ ᱠᱟᱱ ᱜᱮᱭᱟ, ᱚᱱᱟ ᱛᱮᱦᱚᱸ ᱢᱤᱫᱴᱤᱡ ᱵᱚᱦᱚᱜ ᱨᱮ ᱛᱤᱨᱩᱵᱚᱜ ᱜᱮᱭᱟ, ᱚᱱᱟ ᱦᱚᱸ ᱢᱤᱫᱴᱤᱡ ᱤᱡᱽᱡᱚᱛ ᱪᱟᱵᱟᱜ ᱜᱮᱭᱟ, ᱚᱱᱟ ᱨᱮᱱᱟᱜ ᱦᱚᱸ ᱢᱩᱞᱞᱚ ᱟᱹᱰᱤ ᱜᱟᱱ ᱜᱮ ᱢᱮᱱᱟᱜᱼᱟ᱾ ᱡᱟᱦᱟᱸ ᱪᱮ ᱚᱱᱠᱟ ᱦᱚᱸ ᱢᱤᱫᱴᱤᱡ ᱵᱚᱱ ᱧᱮᱞ ᱠᱟᱜ, ᱥᱩᱯᱨᱤᱢ ᱠᱳᱨᱴ ᱡᱚᱡᱽᱢᱮᱱᱴ, ᱥᱩᱯᱨᱤᱢ ᱠᱳᱨᱴ ᱨᱮᱦᱚᱸ ᱢᱤᱢᱤᱫᱴᱤᱡ ᱢᱟᱨᱟᱝ ᱢᱟᱨᱟᱝ ᱩᱠᱤᱞ ᱠᱚ 5 ᱴᱟᱠᱟ ᱦᱚᱸᱠᱚ ᱤᱭᱟᱹ ᱟᱠᱟᱫ, ᱯᱷᱟᱭᱤᱱ ᱟᱠᱟᱫ ᱠᱚᱣᱟ᱾ ᱟᱨ ᱚᱱᱟ ᱠᱷᱚᱱᱟᱜ ᱢᱤᱫᱴᱤᱡ, ᱢᱟᱱᱮ, ᱚᱱᱟ ᱦᱚᱸ ᱢᱤᱫᱴᱤᱡ ᱯᱷᱟᱭᱤᱱ ᱠᱟᱱ ᱜᱮᱭᱟ᱾ ᱡᱮ ᱫᱚᱱᱰᱚ ᱫᱚ ᱡᱮ ᱢᱤᱫ ᱦᱚᱲ ᱢᱤᱫᱴᱤᱡ, ᱢᱟᱱᱮ ᱮᱱᱠᱷᱟᱱ ᱢᱟ ᱫᱚᱱᱰᱚᱭ, ᱢᱟᱱᱮ, ᱢᱤᱫ ᱵᱷᱩᱞᱮᱜᱼᱟ, ᱢᱮᱱᱠᱷᱟᱱ ᱦᱚᱴᱚᱜ ᱜᱮᱫᱟ ᱪᱮᱫᱟᱜ ᱵᱟᱵᱚᱱ ᱠᱷᱟᱹᱸᱰᱤᱡᱟ? ᱢᱤᱫ ᱦᱚᱲ ᱡᱩᱫᱤ ᱢᱤᱫᱴᱤᱡ ᱜᱚᱜᱚᱭᱤᱡ ᱡᱩᱫᱤ ᱢᱤᱫᱴᱤᱡ ᱡᱮᱞ ᱛᱮ ᱪᱟᱞᱟᱣ ᱠᱟᱱᱟ, ᱟᱹᱛᱩ ᱨᱮ ᱢᱤᱫ ᱦᱚᱲᱮ ᱜᱚᱡᱮ ᱠᱟᱱᱟᱭ, ᱩᱱᱤ ᱮᱱᱠᱷᱟᱱ ᱩᱱᱤ ᱫᱚᱱᱰᱚ ᱵᱚᱱ ᱮᱢᱟ, ᱢᱟᱱᱮ ᱟᱡ ᱵᱚᱱ ᱜᱚᱡᱮᱭᱟ, ᱟᱡ ᱵᱟᱹᱦᱩ ᱵᱚᱱ ᱜᱚᱡᱮᱭᱟ, ᱟᱡ ᱵᱟᱵᱟ ᱵᱚᱱ ᱜᱚᱡᱮᱭᱟ, ᱟᱡ ᱟᱭᱳ ᱵᱚᱱ ᱜᱚᱡᱮᱭᱟ, ᱟᱨ ᱫᱚᱱᱰᱚ ᱵᱚᱱ ᱮᱢᱟᱭ ᱠᱟᱱ ᱫᱚ᱾ ᱮᱱᱠᱷᱟᱱ ᱡᱟᱦᱟᱸᱭ ᱩᱱᱠᱩ ᱠᱚᱵᱚᱱ ᱫᱚᱱᱰᱚ ᱠᱚᱣᱟ, ᱩᱱᱠᱩ ᱪᱮᱫᱟᱜ ᱩᱱᱠᱩ ᱫᱚᱱᱰᱚ ᱵᱟᱵᱚᱱ ᱮᱢᱟ ᱠᱚᱣᱟ? ᱟᱡ ᱡᱩᱫᱤ ᱢᱤᱫ ᱦᱚᱲᱮ ᱜᱚᱡ ᱟᱠᱟᱫᱮᱭᱟ, ᱟᱡᱟᱜ ᱚᱲᱟᱜ ᱨᱮ ᱢᱤᱫ ᱦᱚᱲ ᱵᱚᱱ ᱜᱚᱡ ᱦᱟᱞᱟᱭᱮᱭᱟ, ᱚᱱᱟ ᱜᱮ ᱥᱮ ᱫᱚᱱᱰᱚ ᱫᱚ᱾ ᱛᱚᱵᱮ ᱮᱱᱟᱝ ᱥᱮ ᱢᱤᱫᱴᱤᱡ ᱢᱟᱱᱮ ᱵᱟᱨᱟᱵᱟᱨᱤ ᱠᱟᱱᱟ, ᱥᱚᱢᱟᱱᱚᱜ ᱠᱟᱱᱟ᱾ ᱱᱚᱝᱠᱟᱱ ᱡᱤᱱᱤᱥ ᱠᱚ ᱢᱟ ᱚᱱᱞᱤ ᱢᱤᱫᱴᱤᱡ ᱠᱚᱱᱴᱨᱳᱵᱷᱟᱨᱥᱤ ᱠᱟᱱᱟ ᱛᱟᱵᱚ᱾ ᱟᱨ ᱟᱵᱚ ᱡᱩᱫᱤ ᱠᱚᱱᱴᱨᱳᱵᱷᱟᱨᱥᱤ ᱛᱟᱞᱟ ᱛᱮᱵᱚᱱ ᱪᱟᱞᱟᱜᱼᱟ, ᱥᱚᱢᱟᱫᱷᱟᱱ ᱛᱟᱵᱚ ᱛᱤᱥ ᱦᱤᱡᱩᱜᱼᱟ? ᱟᱨᱮ ᱵᱟᱵᱟ, ᱟᱵᱚᱣᱟᱜ ᱥᱚᱢᱟᱡᱽ ᱨᱟᱠᱟᱵᱟ ᱛᱤᱥ? ᱤᱧᱟᱹᱜ ᱢᱮᱱ ᱫᱚ, ᱟᱵᱚᱣᱟᱜ ᱢᱟᱛᱚ ᱟᱵᱚ ᱵᱷᱤᱛᱨᱤ ᱨᱮᱜᱮ ᱢᱤᱫᱴᱤᱡ ᱢᱟᱱᱮ ᱦᱤᱡᱩᱜ ᱠᱟᱱᱟ ᱛᱟᱨᱚᱛᱚᱢᱭᱚ, ᱨᱮᱸᱜᱮᱡ ᱠᱤᱥᱟᱹᱬ ᱵᱷᱤᱛᱨᱤ ᱨᱮᱦᱚᱸ ᱛᱟᱵᱚ ᱛᱟᱨᱚᱛᱚᱢᱭᱚ ᱦᱤᱡᱩᱜ ᱠᱟᱱᱟ᱾ ᱨᱮᱸᱜᱮᱡ ᱠᱤᱥᱟᱹᱬ ᱵᱟᱵᱚᱱ ᱯᱚᱴᱟᱜ ᱠᱟᱱᱟ᱾ ᱚᱸᱰᱮ ᱢᱟᱱᱮ ᱟᱵᱚ ᱟᱞᱚᱵᱚᱱ ᱵᱷᱟᱹᱵᱤ ᱢᱟ ᱡᱮ ᱨᱮᱸᱜᱮᱡ ᱠᱚᱦᱚᱸ ᱠᱤᱥᱟᱹᱬ ᱠᱚᱠᱚ ᱥᱳᱥᱚᱱᱮᱫ ᱠᱚᱣᱟ ᱢᱮᱱᱛᱮ ᱫᱚ᱾ ᱨᱮᱸᱜᱮᱡ ᱦᱚᱲ ᱦᱚᱸ ᱵᱚᱭᱦᱟ ᱩᱭᱦᱟᱹᱨ ᱢᱟ, ᱛᱮ ᱨᱮᱸᱜᱮᱡ ᱦᱚᱲᱟᱜ ᱦᱚᱸᱧ ᱢᱮᱱ ᱜᱤᱭᱟᱹᱧ, ᱢᱤᱫᱴᱤᱡ ᱡᱩᱫᱤ ᱱᱟᱥᱮᱱᱟᱜ ᱛᱟᱠᱚ ᱡᱚᱢ ᱢᱮᱱᱟᱜᱼᱟ, ᱚᱱᱟ ᱢᱮᱱᱛᱮ ᱵᱚᱭᱦᱟ ᱤᱧᱟᱹᱜ ᱫᱚ ᱟᱹᱰᱤᱜᱟᱱ ᱮᱠᱥᱯᱤᱨᱤᱭᱮᱱᱥ ᱢᱮᱱᱟᱜᱼᱟ᱾ ᱵᱟᱝᱠᱷᱟᱱ ᱦᱚᱲ ᱠᱚ ᱦᱚᱭᱛᱳ ᱚᱠᱚᱭ ᱠᱚ ᱤᱧ ᱠᱚ ᱵᱟᱲᱟᱭ ᱟᱠᱟᱫᱤᱧ ᱠᱷᱟᱱ ᱩᱱᱠᱩ ᱚᱱᱟ ᱠᱚ ᱢᱮᱱᱟ, "ᱦᱮᱸ, ᱟᱡᱟᱜ ᱠᱟᱛᱷᱟᱭ ᱨᱚᱲᱮᱜᱼᱟ᱾" ᱚᱱᱟ ᱫᱚ ᱵᱟᱝ ᱠᱟᱱᱟ᱾ ᱚᱱᱟ ᱥᱳᱥᱟᱭᱴᱤ ᱨᱮᱱᱟᱜ ᱯᱩᱨᱟᱹ ᱥᱤᱭᱳᱨ, ᱢᱟᱱᱮ ᱡᱟᱦᱟᱸ ᱪᱮ ᱢᱟᱱᱮ ᱡᱩᱞᱩᱜ ᱠᱟᱱ ᱡᱤᱱᱤᱥ ᱤᱧ ᱨᱚᱲᱮᱜᱼᱟ ᱤᱧ ᱫᱚ᱾ ᱟᱹᱛᱩ ᱨᱮ ᱡᱩᱫᱤ ᱱᱟᱥᱮ ᱡᱩᱫᱤ ᱚᱠᱚᱭ ᱱᱟᱥᱮᱱᱟᱜ ᱱᱟᱥᱮ ᱨᱮᱦᱚᱸ ᱠᱤᱥᱟᱹᱬ ᱧᱚᱜ ᱠᱟᱱᱟᱭ, ᱱᱟᱥᱮ ᱨᱮᱦᱚᱸ ᱡᱚᱢᱟᱜ ᱧᱩᱣᱟᱜ ᱢᱮᱱᱟᱜᱼᱟ, ᱚᱸᱰᱮ ᱡᱩᱫᱤ ᱩᱱᱤ ᱠᱟᱹᱢᱤ ᱞᱟᱹᱜᱤᱫ ᱟᱹᱪᱩ ᱠᱚᱣᱟᱭ, ᱚᱸᱰᱮ ᱫᱚ ᱦᱚᱲ ᱠᱚ ᱢᱮᱱᱟ ᱪᱮᱫ, "ᱚ ᱦᱚ, ᱪᱮᱫ ᱱᱟ ᱠᱤᱥᱟᱹᱬ ᱦᱚᱲ ᱜᱮ ᱩᱱᱟᱹᱜ ᱮᱢ ᱠᱟᱹᱢᱤᱭᱟᱭᱟ?" ᱠᱩᱲᱤ ᱦᱚᱸᱠᱚ ᱢᱮᱱᱟ, "ᱪᱮᱫ ᱱᱟ ᱛᱤᱱᱟᱹᱜ ᱮᱢ ᱠᱟᱹᱢᱤᱭᱟᱭᱟ? ᱪᱮᱫ ᱟᱡ ᱟᱯᱱᱟᱨᱮᱢ ᱠᱟᱹᱢᱤ ᱛᱩᱫᱮᱭᱟ, ᱟᱡ ᱫᱚ ᱡᱚᱢᱟᱭ? ᱚ ᱦᱚ, ᱦᱟᱯᱮ ᱱᱟ, ᱱᱩᱭ ᱵᱟᱵᱚᱱ ᱡᱚᱢ ᱞᱮᱠᱷᱟᱱ, ᱦᱟᱯᱮ ᱵᱚᱱ ᱡᱚᱢ ᱧᱚᱜ ᱞᱮᱜᱮ, ᱛᱚᱵᱮ ᱮᱱᱟᱝ ᱥᱮ ᱦᱮᱲᱦᱮᱫ ᱠᱷᱟᱱ ᱠᱚ ᱠᱷᱟᱹᱞᱤ ᱦᱟᱸᱰᱮ ᱥᱟᱜᱟ ᱵᱟᱜᱟ, ᱚᱱᱟ ᱜᱷᱟᱥ ᱫᱚ ᱚᱸᱰᱮ ᱜᱮᱢ ᱞᱮᱵᱮᱫ ᱠᱟᱜ ᱠᱟᱱᱟᱢ, ᱪᱤᱠᱟᱹ ᱠᱟᱜ ᱠᱟᱱᱟᱢ?" ᱟᱨᱮ ᱵᱟᱝ, ᱱᱚᱜᱼᱚ ᱱᱚᱝᱠᱟᱱ ᱡᱮ ᱢᱟ ᱦᱤᱥᱟᱹ ᱥᱩᱭᱟᱹ᱾ ᱟᱵᱚ ᱢᱟᱛᱚ ᱥᱩᱭᱟᱹ ᱢᱚᱱᱳᱵᱷᱟᱵ ᱛᱚ ᱛᱤᱥ ᱨᱮ ᱵᱟᱭ ᱪᱟᱵᱟᱜᱼᱟ, ᱟᱵᱚ ᱥᱟᱱᱛᱟᱲ ᱛᱤᱥ ᱨᱮᱦᱚᱸ ᱵᱟᱵᱚ ᱨᱟᱠᱟᱵ ᱠᱮᱭᱟ᱾ ᱟᱨ ᱥᱩᱭᱟᱹ ᱱᱚᱣᱟ ᱢᱟ ᱡᱚᱛᱚ ᱨᱮᱜᱮ ᱛᱟᱵᱚᱱ ᱱᱚᱜᱼᱚ ᱱᱚᱝᱠᱟ ᱠᱤᱥᱟᱹᱬ᱾ ᱟᱵᱚ ᱫᱚ ᱟᱞᱚᱵᱚᱱ ᱵᱷᱟᱹᱵᱤ ᱢᱟ ᱡᱮ ᱪᱟᱹᱠᱨᱤ ᱪᱟᱹᱠᱨᱤ ᱦᱚᱲ ᱥᱩᱢᱩᱝ ᱨᱮᱜᱮ ᱥᱩᱭᱟᱹ ᱢᱟ ᱢᱮᱱᱟᱜᱼᱟ᱾ ᱟᱹᱛᱩ ᱫᱤᱥᱚᱢ ᱨᱮ ᱨᱮᱸᱜᱮᱡ ᱨᱮᱸᱜᱮᱡ ᱦᱚᱲ ᱵᱷᱤᱛᱨᱤ ᱨᱮ ᱥᱩᱭᱟᱹ ᱢᱟ ᱢᱮᱱᱟᱜ ᱜᱮᱭᱟ᱾ ᱚᱠᱚᱭ ᱱᱟᱥᱮ ᱨᱟᱠᱟᱵ ᱮᱱᱠᱷᱟᱱ ᱩᱱᱤ ᱫᱚᱢ ᱚᱨ ᱧᱩᱨᱤ ᱠᱟᱱᱟ, ᱩᱱᱤᱭᱟᱜ ᱠᱷᱟᱨᱟᱯ ᱜᱮᱢ ᱩᱭᱦᱟᱹᱨᱮᱭᱟ᱾ ᱚᱱᱮ ᱚᱱᱠᱟ ᱫᱚ ᱪᱟᱥ ᱨᱮ ᱵᱟᱥ ᱨᱮ ᱡᱟᱦᱟᱱᱟᱜ ᱜᱮ ᱵᱮᱱᱟᱣ, ᱩᱱᱤ ᱫᱚ ᱢᱟᱲᱟᱝ ᱵᱚᱱ ᱡᱚᱢᱮᱭᱟ, ᱛᱟᱭᱱᱚᱢ ᱛᱮ ᱠᱟᱹᱢᱤ ᱵᱚᱱ ᱪᱟᱵᱟᱭᱟ᱾ ᱮᱱᱠᱷᱟᱱ ᱱᱚᱣᱟ ᱠᱷᱟᱱ ᱡᱩᱫᱤ ᱢᱚᱱᱮ ᱠᱚ ᱩᱱᱤ ᱡᱩᱫᱤ ᱚᱱᱠᱟᱢ ᱠᱚᱥᱴᱚ ᱠᱟᱭᱟ, ᱮᱱᱠᱷᱟᱱ ᱟᱨ ᱢᱤᱫ ᱫᱤᱱ ᱡᱮ ᱟᱢ ᱫᱩᱠ ᱵᱮᱲᱟ ᱨᱮ ᱩᱱᱤ ᱦᱚᱲ ᱪᱮᱫ ᱞᱮᱠᱟᱨᱮ ᱟᱢ ᱤᱭᱟᱹ ᱥᱟᱦᱟᱡᱽᱡᱚ ᱢᱮᱭᱟ, ᱪᱮᱫ ᱠᱷᱟᱹᱛᱤᱨ ᱮ ᱩᱯᱠᱟᱨ ᱢᱮᱭᱟ? ᱩᱭᱦᱟᱹᱨ ᱢᱮ, ᱛᱮᱦᱮᱧ ᱡᱟᱦᱟᱸᱭ ᱦᱚᱲ ᱟᱢ ᱟᱡᱟᱜ ᱵᱟᱹᱭᱦᱟᱹᱲ ᱨᱮ, ᱟᱡᱟᱜ ᱵᱟᱹᱫᱽ ᱨᱮ ᱠᱟᱹᱢᱤ ᱡᱚᱠᱷᱮᱡ ᱮ ᱢᱮᱱᱮᱭᱟ, "ᱱᱚᱝᱠᱟ ᱫᱚ ᱵᱟᱵᱚᱱ ᱠᱟᱹᱢᱤᱭᱟ, ᱱᱷᱟᱝᱠᱟ ᱵᱚᱱ ᱠᱟᱹᱢᱤᱭᱟ, ᱠᱷᱟᱹᱞᱤ ᱫᱟᱜ ᱜᱮᱵᱚᱱ ᱥᱟᱜᱟ ᱵᱟᱜᱟ ᱵᱚᱲᱮ ᱜᱤᱰᱤ ᱠᱟᱜᱼᱟ, ᱱᱤᱛᱚᱜ ᱢᱟ ᱦᱮᱲᱦᱮᱫ ᱜᱟᱹᱪᱷᱟᱹᱣ ᱫᱤᱱ ᱪᱟᱹᱞᱩᱜ ᱠᱟᱱᱟ᱾" ᱜᱟᱹᱪᱷᱟᱹᱣ ᱦᱚᱲ ᱛᱟᱵᱚ ᱠᱷᱟᱹᱞᱤ ᱠᱟᱹᱵᱩᱜ ᱠᱟᱹᱵᱩᱜ ᱠᱷᱟᱹᱞᱤ ᱫᱟᱨᱮ ᱠᱚ ᱫᱟᱞ ᱨᱟᱹᱯᱩᱫ ᱜᱤᱰᱤ ᱠᱟᱜᱼᱟ᱾ ᱥᱟᱹᱨᱤ ᱠᱟᱛᱷᱟ ᱪᱮ ᱵᱟᱝ ᱠᱟᱱᱟ, ᱡᱟᱦᱟᱸ ᱜᱮ ᱠᱚᱢᱮᱱᱴ ᱨᱮ ᱛᱟᱵᱚ ᱞᱟᱹᱭ ᱯᱮ᱾ ᱟᱨ ᱡᱟᱦᱟᱸᱭ ᱜᱮ ᱡᱩᱫᱤ ᱱᱚᱣᱟ ᱫᱚ ᱥᱟᱹᱨᱤ ᱠᱟᱛᱷᱟᱧ ᱨᱚᱲᱮᱜᱼᱟ, ᱡᱮᱦᱮᱛᱩ ᱱᱟᱥᱮ ᱦᱟᱹᱥᱩ ᱜᱮᱭᱟ, ᱵᱟᱵᱟᱛ ᱜᱮᱭᱟ, ᱵᱟᱵᱟᱛ ᱟᱠᱟᱱ ᱠᱟᱛᱷᱟ ᱜᱤᱧ ᱨᱚᱲᱮᱜᱼᱟ ᱤᱧ ᱫᱚ ᱛᱮᱦᱮᱧ ᱫᱚ᱾ ᱟᱨ ᱚᱱᱟ ᱡᱤᱱᱤᱥ ᱱᱚᱣᱟ ᱫᱚ ᱯᱩᱨᱟᱹ ᱡᱟᱦᱟᱸ ᱪᱮ ᱢᱟᱱᱮ ᱥᱟᱹᱨᱤ ᱠᱟᱛᱷᱟ ᱠᱟᱱᱟ ᱱᱚᱣᱟ ᱫᱚ᱾ ᱟᱹᱛᱩ ᱫᱤᱥᱚᱢ ᱦᱚᱲ ᱦᱚᱸ ᱵᱟᱝᱠᱷᱟᱱ ᱠᱚ ᱢᱮᱱ ᱢᱟ, ᱵᱟᱝᱟ ᱮᱲᱮ ᱠᱟᱛᱷᱟ ᱠᱟᱱᱟ ᱢᱮᱱᱛᱮ, ᱮᱲᱮ ᱠᱟᱛᱷᱟᱢ ᱨᱚᱲᱮᱜᱼᱟ ᱢᱮᱱᱛᱮ᱾ ᱟᱨ ᱡᱩᱫᱤ ᱛᱮᱦᱮᱧ ᱟᱵᱚ ᱛᱮᱦᱮᱧ ᱚᱱᱠᱟ ᱵᱚᱱ ᱠᱟᱹᱢᱤ ᱠᱟᱭᱟ, ᱩᱱᱤ ᱦᱚᱸ ᱚᱱᱠᱟ ᱢᱟᱱᱮ ᱛᱮᱦᱮᱧ ᱟᱡᱟᱜ ᱵᱟᱹᱫᱽ ᱨᱮᱢ ᱢᱩᱞᱤᱭᱟᱹ ᱟᱠᱟᱱ ᱵᱮᱲᱟ ᱥᱮ ᱱᱚᱝᱠᱟᱢ ᱠᱟᱹᱢᱤᱭᱟ, ᱫᱤᱱ ᱥᱮᱴᱮᱨᱚᱜᱼᱟ, ᱡᱩᱫᱤ ᱢᱚᱬᱮ ᱯᱟᱹᱭᱞᱟᱹ ᱪᱟᱣᱞᱮ ᱡᱩᱫᱤ ᱩᱫᱷᱟᱹᱨᱮᱢ ᱠᱚᱭᱮᱭᱟ, ᱩᱱᱤ ᱦᱚᱲ ᱟᱢ ᱨᱟᱹᱥᱠᱟᱹ ᱛᱮ ᱮᱢᱟᱢᱟ ᱩᱫᱷᱟᱹᱨ? ᱛᱮᱦᱮᱧᱮᱢ ᱢᱮᱛᱟ, "ᱵᱟᱝᱟ, ᱢᱚᱬᱮ ᱯᱟᱹᱭᱞᱟᱹ ᱪᱟᱣᱞᱮ ᱮᱢ ᱦᱟᱛᱟᱲ ᱟᱞᱮ ᱯᱮ, ᱵᱟᱞᱮ ᱦᱩᱭᱩᱜ ᱠᱟᱱᱟ, ᱛᱮᱦᱮᱧ ᱞᱮ ᱡᱚᱢ ᱦᱟᱛᱟᱲᱟ᱾" ᱪᱮᱫ ᱪᱤᱠᱟᱹᱭ ᱮᱢᱟᱢᱟ? ᱟᱢᱟᱜ ᱠᱟᱹᱢᱤ ᱡᱚᱠᱷᱮᱡ ᱮᱢ ᱦᱤᱥᱟᱹᱵᱟᱭ ᱠᱟᱱᱟ, ᱟᱢ ᱡᱚᱢ ᱡᱚᱠᱷᱮᱡ ᱪᱮᱫᱟᱜ ᱟᱢᱮ ᱮᱢᱟᱢᱟ? ᱡᱩᱫᱤ ᱵᱮᱥ ᱛᱮᱢ ᱠᱟᱹᱢᱤ ᱠᱷᱟᱡ, ᱪᱮᱫᱟᱜ ᱢᱚᱬᱮ ᱯᱟᱹᱭᱞᱟᱹ ᱪᱟᱣᱞᱮ ᱩᱫᱷᱟᱹᱨ ᱫᱚ ᱪᱮᱫᱟᱜ? ᱪᱮᱫᱟᱜ ᱟᱢ ᱡᱚᱢ ᱯᱩᱨᱩᱱ ᱞᱟᱹᱜᱤᱫ, "ᱱᱮ ᱵᱟᱹᱵᱩ, ᱤᱫᱤ ᱯᱮ, ᱱᱚᱣᱟ ᱢᱚᱬᱮ ᱯᱟᱹᱭᱞᱟᱹ ᱫᱚ ᱟᱯᱮ ᱡᱚᱢ ᱯᱮ" ᱢᱮᱱᱛᱮ ᱪᱮᱫᱟᱜ ᱵᱟᱭ ᱮᱢᱟᱢᱟ? ᱢᱮᱱᱠᱷᱟᱱ ᱟᱢ ᱜᱮᱛᱚᱢ ᱪᱮᱫᱮ ᱠᱟᱱᱟ ᱦᱤᱥᱟᱹ ᱥᱩᱭᱟᱹ ᱢᱟ᱾ ᱮᱱᱠᱷᱟᱱ ᱱᱚᱜᱼᱚ ᱱᱚᱝᱠᱟᱱ ᱡᱤᱱᱤᱥ ᱞᱟᱹᱜᱤᱫ ᱫᱚ ᱟᱵᱚ ᱫᱚ ᱢᱤᱫᱴᱤᱡ ᱢᱟᱱᱮ ᱛᱤᱱᱟᱹᱜ ᱱᱤᱛᱚᱜᱟᱜ ᱥᱩᱢᱩᱝ ᱫᱚ ᱵᱟᱝ ᱠᱟᱱᱟ, ᱱᱚᱣᱟ ᱡᱤᱱᱤᱥ ᱫᱚ ᱪᱟᱵᱟ ᱦᱚᱸ ᱛᱚ ᱵᱟᱭ ᱪᱟᱵᱟᱜᱼᱟ᱾ ᱟᱵᱚ ᱫᱚ ᱯᱟᱞᱮ ᱪᱟᱸᱫᱚ ᱵᱚᱸᱜᱟ ᱪᱮ ᱥᱮᱫᱟᱭ ᱠᱷᱚᱱᱟᱜ ᱜᱮ ᱟᱵᱚ ᱫᱚᱵᱚᱱ ᱢᱮᱱ ᱟᱠᱟᱫ ᱜᱮᱭᱟ, ᱯᱟᱞᱮ ᱟᱵᱚᱣᱟᱜ ᱦᱚᱲᱢᱚ ᱨᱮᱦᱚᱸ, ᱢᱟᱭᱟᱢ ᱨᱮᱦᱚᱸ ᱟᱵᱚᱣᱟᱜ ᱫᱚ ᱛᱟᱵᱚ ᱦᱤᱥᱟᱹ ᱥᱩᱭᱟᱹ ᱜᱮ ᱜᱟᱵᱟᱣ ᱪᱟᱵᱟ ᱟᱠᱟᱱᱟ᱾ ᱢᱮᱱᱠᱷᱟᱱ ᱦᱤᱥᱟᱹ ᱥᱩᱭᱟᱹ ᱫᱚ ᱠᱷᱟᱹᱞᱤ ᱟᱵᱚ ᱥᱳᱥᱟᱭᱴᱤ ᱞᱟᱹᱜᱤᱫ ᱜᱮ, ᱟᱵᱚ ᱦᱚᱲ ᱞᱟᱹᱜᱤᱫ ᱜᱮ, ᱥᱟᱱᱛᱟᱲ ᱥᱟᱱᱛᱟᱲ ᱵᱷᱤᱛᱨᱤ ᱨᱮᱜᱮ, ᱟᱵᱚ ᱥᱚᱢᱟᱡᱽ ᱵᱷᱤᱛᱨᱤ ᱨᱮᱜᱮ ᱦᱤᱥᱟᱹ ᱥᱩᱭᱟᱹ ᱫᱚ ᱢᱟᱱᱮ ᱥᱤᱢᱤᱛᱚ ᱠᱟᱛᱮ ᱛᱟᱦᱮᱱ ᱠᱟᱱᱟ᱾ ᱮᱴᱟᱜ ᱡᱟᱹᱛᱤ ᱥᱟᱞᱟᱜ ᱫᱚ ᱵᱟᱝᱜᱮ᱾ ᱚᱱᱮ ᱢᱟᱲᱟᱝ ᱨᱮᱜᱮ, ᱢᱟᱲᱟᱝ ᱵᱷᱤᱰᱤᱭᱳ ᱠᱚᱨᱮᱧ ᱢᱮᱱ ᱟᱠᱟᱫᱟ, ᱟᱵᱚ ᱥᱟᱱᱛᱟᱲ ᱛᱟᱞᱟᱨᱮ, ᱟᱵᱚ ᱟᱹᱫᱤᱢ ᱡᱟᱹᱛᱤ ᱠᱚ ᱛᱟᱞᱟᱨᱮ ᱡᱩᱫᱤ ᱢᱤᱫᱴᱤᱡ ᱵᱟᱨᱭᱟ ᱡᱩᱫᱤ ᱵᱟᱵᱲᱮ ᱜᱮ ᱛᱟᱦᱮᱸᱭᱮᱱᱟ, ᱢᱤᱫᱴᱤᱡ ᱡᱚᱲᱟ ᱜᱮ ᱵᱟᱵᱲᱮ ᱛᱟᱦᱮᱱ ᱢᱟ, ᱤᱱᱟᱹ ᱠᱷᱟᱱ ᱜᱮ ᱟᱵᱚᱭ ᱦᱚᱞᱚᱝ ᱞᱚᱯᱚᱝ ᱪᱟᱵᱟ ᱵᱚᱱᱟ, ᱜᱷᱩᱨ ᱜᱷᱩᱨᱟᱹ ᱩᱛᱟᱹᱨ ᱵᱚᱱᱟᱭ᱾ ᱢᱮᱱᱠᱷᱟᱱ ᱟᱵᱚ ᱫᱚ ᱦᱟᱡᱟᱨ ᱜᱚᱴᱟᱝ ᱵᱟᱵᱲᱮ ᱛᱟᱞᱟᱨᱮ, ᱦᱟᱡᱟᱨ ᱜᱚᱴᱟᱝ ᱪᱷᱟᱹᱴᱤᱠ ᱯᱟᱴᱚᱠ ᱛᱟᱞᱟᱨᱮ ᱡᱩᱫᱤ ᱢᱤᱫᱴᱤᱡ ᱡᱩᱫᱤ ᱥᱟᱱᱛᱟᱲ ᱵᱚᱱ ᱛᱟᱦᱮᱸ ᱠᱟᱱᱟ, ᱢᱤᱫᱴᱤᱡ ᱟᱹᱫᱤᱵᱟᱹᱥᱤ ᱵᱚᱱ ᱛᱟᱦᱮᱸ ᱠᱟᱱᱟ, ᱞᱮᱵᱮᱫ ᱛᱮᱠᱚ ᱤᱭᱟᱹ ᱵᱚᱱᱟ, ᱢᱩᱡ ᱵᱷᱩᱠᱩ ᱠᱚ ᱞᱮᱵᱮᱫ ᱠᱮᱫ ᱠᱚ ᱞᱮᱠᱟ ᱠᱚ ᱞᱮᱵᱮᱫ ᱵᱚᱱᱟ᱾ ᱟᱨ ᱚᱱᱟ ᱨᱮᱱᱟᱜ ᱦᱩᱭᱩᱜ ᱠᱟᱱᱟ ᱡᱚᱞᱚᱱᱛᱚ ᱫᱚ ᱱᱚᱜᱼᱚᱭ ᱱᱚᱝᱠᱟᱱ ᱡᱤᱱᱤᱥ ᱦᱚᱸ ᱟᱵᱚ ᱵᱷᱤᱛᱨᱤ ᱠᱚᱱᱴᱨᱳᱵᱷᱟᱨᱥᱤ᱾ ᱛᱮᱦᱮᱧ ᱟᱨᱦᱚᱸ ᱱᱚᱝᱠᱟ ᱠᱚ ᱢᱮᱱᱮᱜᱼᱟ ᱢᱤᱢᱤᱫᱴᱤᱡ ᱡᱤᱱᱤᱥ ᱦᱚᱸ, ᱢᱟᱱᱮ ᱟᱵᱚ ᱟᱹᱫᱤᱢ ᱨᱮᱱ ᱦᱚᱲ ᱡᱟᱦᱟᱸᱭ ᱫᱷᱚᱨᱚᱢ ᱠᱚ ᱵᱚᱫᱚᱞᱮᱜᱼᱟ, ᱩᱱᱠᱩ ᱠᱷᱚᱱ ᱢᱟᱱᱮ ᱚᱱᱮ ᱢᱟ ᱢᱮᱱ ᱞᱟᱹᱜᱤᱫ ᱦᱚᱸ ᱵᱟᱭ ᱥᱟᱜᱱᱟ ᱠᱟᱱᱟ ᱫᱷᱚᱨᱚᱢ ᱠᱚ ᱵᱚᱫᱚᱞᱮᱜᱼᱟ ᱢᱮᱱᱛᱮ ᱢᱟ᱾ ᱪᱮᱫ ᱫᱷᱚᱨᱚᱢ ᱠᱚ ᱚᱱᱟ ᱡᱚᱛᱚ ᱦᱚᱲ ᱜᱮᱵᱚᱱ ᱴᱷᱤᱠᱟᱹᱭᱟ᱾ ᱢᱮᱱᱠᱷᱟᱱ ᱤᱧᱟᱹᱜ ᱢᱮᱱ ᱫᱚ ᱡᱟᱦᱟᱸᱭ ᱦᱚᱲ ᱵᱚᱱ ᱢᱮᱱᱟ ᱫᱷᱚᱨᱚᱢ ᱠᱚ ᱵᱚᱫᱚᱞᱮᱜᱼᱟ, ᱦᱮᱞᱮ ᱮᱦᱚᱵ ᱩᱭᱦᱟᱹᱨ ᱫᱚ ᱟᱵᱚ ᱫᱚ ᱞᱟᱹᱠᱛᱤᱭᱟᱱᱟ ᱫᱷᱚᱨᱚᱢ ᱪᱮᱫᱟᱜ ᱠᱚ ᱵᱚᱫᱚᱞᱮᱜᱼᱟ? ᱫᱷᱚᱨᱚᱢ ᱵᱚᱫᱚᱞ ᱞᱟᱹᱜᱤᱫ ᱪᱮᱫᱟᱜ ᱠᱚ ᱵᱟᱫᱽᱫᱷᱚᱜ ᱠᱟᱱᱟ? ᱚᱱᱟ ᱪᱮᱫᱟᱜ ᱵᱟᱵᱚᱱ ᱪᱤᱱᱛᱟᱹᱭᱟ ᱟᱵᱚ? ᱟᱵᱚ ᱫᱚ ᱠᱷᱟᱹᱞᱤ ᱵᱚᱱ ᱢᱮᱱ ᱜᱮ ᱠᱟᱱ ᱱᱩᱠᱩ ᱫᱚᱠᱚ ᱫᱷᱚᱨᱚᱢᱚᱜ ᱠᱟᱱᱟ ᱠᱚ, ᱦᱟᱱᱟ ᱰᱩᱢᱠᱟ ᱨᱮ ᱮᱢᱟᱱ ᱨᱮ ᱩᱱᱠᱩ ᱡᱟᱦᱟᱸᱭ ᱚᱞᱪᱤᱠᱤ ᱞᱟᱹᱜᱤᱫ ᱠᱚ ᱵᱤᱨᱳᱫᱷᱮᱜᱼᱟ, ᱩᱱᱠᱩ ᱫᱚ ᱟᱵᱚ ᱥᱟᱱᱛᱟᱲ ᱫᱚᱠᱚ ᱵᱟᱝ ᱠᱟᱱᱟ, ᱟᱵᱚ ᱥᱟᱨᱱᱟ ᱫᱷᱚᱨᱚᱢ ᱫᱚᱠᱚ ᱵᱟᱝ ᱠᱟᱱᱟ᱾ ᱦᱮᱞᱮ ᱩᱱᱠᱩ ᱦᱚᱲ ᱛᱮᱦᱮᱧ ᱠᱚ ᱵᱚᱫᱚᱞ ᱟᱠᱟᱱᱟ ᱠᱚ ᱪᱮᱫᱟᱜ? ᱱᱚᱣᱟ ᱡᱩᱫᱤ ᱟᱵᱚ ᱵᱟᱵᱚᱱ ᱪᱤᱱᱛᱟᱹᱭᱟ, ᱪᱮᱫ ᱪᱤᱠᱟ ᱩᱱᱠᱩ ᱠᱚ ᱵᱚᱫᱚᱞ ᱟᱠᱟᱱᱟ? ᱪᱮᱫ ᱪᱤᱠᱟ ᱟᱵᱚᱣᱟᱜ ᱩᱱᱟᱹᱜ ᱱᱟᱯᱟᱭ ᱟᱹᱨᱤᱪᱟᱹᱞᱤ ᱛᱟᱦᱮᱸ ᱠᱟᱛᱮ, ᱨᱟᱭᱨᱤᱛ ᱛᱟᱦᱮᱸ ᱠᱟᱛᱮ, ᱪᱮᱫᱟᱜ ᱩᱱᱠᱩ ᱮᱴᱟᱜ ᱥᱚᱢᱟᱡᱽ ᱛᱮᱠᱚ ᱪᱟᱞᱟᱜ ᱠᱟᱱᱟ? ᱱᱚᱣᱟ ᱪᱮᱫᱟᱜ ᱵᱟᱵᱚᱱ ᱪᱤᱱᱛᱟᱹᱭᱟ? ᱱᱚᱣᱟ ᱦᱩᱭᱩᱜ ᱠᱟᱱᱟ ᱮᱛᱚᱦᱚᱵ᱾ ᱱᱚᱜᱼᱚ ᱱᱟ ᱡᱩᱫᱤ ᱩᱭᱦᱟᱹᱨ ᱵᱟᱵᱚᱱ ᱵᱚᱫᱚᱞ ᱟᱠᱟᱫ, ᱟᱵᱚ ᱥᱟᱱᱛᱟᱲ ᱫᱚ ᱛᱤᱥ ᱨᱮᱦᱚᱸ ᱞᱟᱯᱟ ᱞᱩᱸᱰᱟᱹ ᱨᱮᱜᱮ ᱵᱚᱱ ᱛᱟᱦᱮᱱᱟ᱾ ᱟᱨ ᱱᱚᱰᱮ ᱠᱷᱚᱱᱟᱜ ᱩᱰᱷᱟᱹᱵ ᱨᱮᱱᱟᱜ ᱫᱚ ᱛᱟᱵᱚ ᱵᱟᱹᱱᱩᱜ ᱟᱹᱱᱤᱡ᱾ ᱱᱚᱣᱟ ᱫᱚ 100%, ᱱᱚᱣᱟ ᱫᱚ ᱤᱧ ᱢᱮᱱ, ᱡᱟᱦᱟᱸᱭ ᱡᱟᱦᱟᱸ ᱛᱤᱱᱟᱹᱜ ᱢᱟᱨᱟᱝ ᱜᱟᱹᱠᱷᱩᱲᱤᱭᱟᱹ ᱜᱮ ᱦᱤᱡᱩᱜ ᱨᱮᱦᱚᱸ, ᱱᱚᱣᱟ ᱫᱚ ᱵᱟᱝ ᱜᱮ ᱥᱚᱢᱟᱫᱷᱟᱱ ᱫᱟᱲᱮᱭᱟᱜᱼᱟ, ᱤᱧ ᱫᱩᱧ ᱢᱮᱱᱮᱫ ᱟᱹᱧ᱾ ᱦᱮᱞᱮ, ᱱᱚᱣᱟ ᱠᱚ ᱡᱤᱱᱤᱥ ᱪᱮᱫ ᱟᱵᱚ ᱥᱚᱢᱟᱫᱷᱟᱱ ᱵᱟᱭ ᱞᱟᱹᱠᱛᱤ ᱠᱟᱱᱟ? ᱟᱵᱚ ᱫᱚ ᱪᱮᱫ ᱞᱮᱠᱟᱨᱮ ᱦᱩᱭᱩᱜ ᱠᱟᱱᱟ, ᱚᱱᱟ ᱨᱮᱦᱮᱫ ᱵᱚᱱ ᱥᱮᱸᱫᱽᱨᱟᱭᱟ ᱪᱮ? ᱟᱵᱚ ᱫᱟᱨᱮ ᱰᱟᱹᱨᱮᱢ ᱢᱟᱜ ᱞᱮᱠᱷᱟᱱ ᱫᱚ ᱚᱱᱟ ᱫᱚ ᱪᱮᱫ, ᱚᱱᱟ ᱫᱚ ᱟᱫᱚ ᱫᱟᱨᱮ ᱫᱚᱦᱲᱟ ᱫᱚ ᱵᱟᱭ, ᱟᱨ ᱵᱟᱵᱟ, ᱫᱟᱨᱮ ᱢᱮᱱᱟᱜᱼᱟ, ᱨᱮᱦᱮᱫ ᱮᱢ ᱴᱟᱲᱮᱭᱟ, ᱛᱚᱵᱮ ᱨᱮᱥᱮᱱ ᱫᱚ ᱚᱱᱟ ᱨᱮᱦᱮᱫ ᱫᱚ ᱢᱩᱪᱟᱹᱫᱟᱢ᱾ ᱚᱱᱟ ᱫᱚ ᱟᱢᱟᱜ ᱰᱟᱹᱨ ᱢᱟᱜ ᱠᱟᱛᱮ ᱢᱟᱱᱮ ᱛᱟᱹᱦᱩ ᱪᱟᱸᱫᱮᱲᱚᱜᱼᱟ᱾ ᱟᱢᱟᱜ ᱰᱟᱹᱨ ᱜᱮᱵᱚᱱ ᱢᱟᱜᱮᱫ ᱫᱚ, ᱰᱟᱹᱨ ᱞᱟᱹᱜᱤᱫ ᱫᱚ ᱪᱮᱫᱟᱜ ᱵᱚᱱ ᱪᱟᱞᱟᱜᱼᱟ? ᱨᱮᱦᱮᱫ ᱵᱚᱱ ᱥᱮᱸᱫᱽᱨᱟᱭᱟ, ᱨᱮᱦᱮᱫ ᱵᱚᱱ ᱴᱟᱲᱮ ᱛᱮ ᱨᱮᱦᱮᱫ ᱵᱚᱱ ᱢᱩᱪᱟᱹᱫᱟ᱾ ᱚᱱᱟ ᱠᱷᱟᱨᱟᱯ ᱡᱤᱱᱤᱥ ᱫᱚ ᱚᱱᱟ ᱡᱚᱛᱚ ᱨᱮᱦᱮᱫ ᱢᱮᱥᱟ ᱴᱟᱲᱮ ᱠᱟᱛᱮ ᱵᱚᱱ ᱢᱩᱪᱟᱹᱫ ᱜᱤᱰᱤ ᱠᱟᱜᱼᱟ᱾ ᱟᱨ ᱤᱧᱟᱹᱜ ᱢᱟ ᱡᱚᱛᱚ ᱫᱤᱱ ᱜᱤᱧ ᱢᱮᱱ ᱟᱠᱟᱫ ᱯᱮᱭᱟᱹᱧ ᱵᱚᱭᱦᱟ, ᱟᱵᱚ ᱫᱚ ᱡᱮᱢᱚᱱ ᱟᱵᱚ ᱟᱹᱫᱤᱢ ᱡᱟᱹᱛᱤ ᱠᱟᱱᱟ ᱵᱚᱱ, ᱟᱵᱚ ᱫᱚ ᱥᱟᱱᱛᱟᱲ ᱞᱮᱠᱟ, ᱟᱵᱚ ᱥᱟᱱᱛᱟᱲ ᱠᱟᱱᱟ ᱵᱚᱱ, ᱥᱟᱱᱛᱟᱲ ᱞᱟᱹᱜᱤᱫ ᱯᱟᱨᱴᱤᱠᱩᱞᱟᱨ ᱞᱤᱧ ᱢᱮᱱᱟ ᱤᱧ ᱫᱚ, ᱟᱵᱚ ᱡᱟᱦᱮᱨ ᱟᱭᱳ ᱢᱟᱨᱟᱝ ᱵᱩᱨᱩ ᱛᱟᱵᱚ ᱥᱮᱬᱟ ᱵᱚᱸᱜᱟ ᱵᱩᱨᱩ, ᱩᱱᱠᱤᱱ ᱜᱮ ᱡᱩᱫᱤ ᱟᱵᱚ ᱡᱩᱫᱤ ᱵᱤᱥᱣᱟᱥ ᱵᱚᱱ ᱫᱚᱦᱚᱭᱟ, ᱵᱷᱚᱨᱥᱟ ᱵᱚᱱ ᱫᱚᱦᱚᱭᱟ, ᱟᱵᱚ ᱚᱲᱟᱜ ᱨᱤᱱ ᱜᱚᱲᱟ ᱨᱤᱱ ᱵᱚᱸᱜᱟ ᱵᱩᱨᱩ ᱪᱮᱛᱟᱱ ᱨᱮ ᱵᱤᱥᱣᱟᱥ ᱵᱚᱱ ᱫᱚᱦᱚᱭᱟ, ᱵᱷᱚᱨᱥᱟ ᱵᱚᱱ ᱫᱚᱦᱚᱭᱟ, ᱱᱤᱛᱚᱜ ᱱᱤᱦᱟᱹᱛᱤ ᱟᱵᱚ ᱡᱤᱛᱠᱟᱹᱨ ᱦᱩᱭᱩᱜ ᱜᱮᱭᱟ, ᱱᱤᱦᱟᱹᱛᱤ ᱵᱷᱟᱹᱞᱟᱹᱭ ᱨᱮᱵᱚᱱ ᱛᱟᱦᱮᱱ ᱜᱮᱭᱟ, ᱱᱤᱦᱟᱹᱛᱤ ᱱᱟᱯᱟᱭ ᱨᱮᱵᱚᱱ ᱛᱟᱦᱮᱱ ᱜᱮᱭᱟ᱾ ᱢᱮᱱᱠᱷᱟᱱ ᱤᱧ ᱢᱟᱧ ᱢᱮᱱᱟ, ᱟᱵᱚ ᱥᱳᱥᱟᱭᱴᱤᱭᱟᱜ ᱦᱚᱲᱟᱜ ᱩᱭᱦᱟᱹᱨ ᱢᱟ, ᱡᱟᱦᱮᱨ ᱟᱭᱳ ᱢᱟᱨᱟᱝ ᱵᱩᱨᱩ ᱴᱷᱮᱱ ᱢᱟ ᱱᱤᱛᱚᱜ ᱫᱷᱟᱹᱵᱤᱡ ᱵᱤᱥᱣᱟᱥ ᱜᱮ ᱛᱟᱵᱚ ᱵᱟᱹᱱᱩᱜ ᱟᱹᱱᱤᱡ᱾ ᱟᱨ ᱵᱤᱥᱣᱟᱥ ᱵᱟᱹᱱᱩᱜ ᱜᱮᱭᱟ, ᱚᱱᱟ ᱫᱚ ᱤᱧ 100% ᱤᱧ ᱢᱮᱱᱟ᱾ ᱜᱚᱥᱟᱲᱮ ᱛᱟᱵᱚ ᱵᱟᱠᱷᱟᱱ ᱧᱮᱞ ᱢᱟ, ᱡᱟᱦᱟᱸ ᱛᱤᱱᱟᱹᱜ ᱟᱹᱛᱩ ᱨᱮᱱᱟᱜ ᱜᱮ, ᱛᱤᱱᱟᱹᱜ ᱟᱹᱛᱩ ᱨᱮᱱᱟᱜ ᱜᱚᱥᱟᱲᱮ ᱱᱟᱯᱟᱭ ᱛᱟᱦᱮᱱ ᱠᱟᱱᱟ, ᱛᱤᱱᱟᱹᱜ ᱟᱹᱛᱩ ᱨᱮᱱᱟᱜ ᱜᱚᱥᱟᱲᱮ ᱱᱤᱨᱚᱲ ᱛᱟᱵᱚ ᱛᱟᱦᱮᱱ ᱠᱟᱱᱟ᱾ ᱦᱮᱞᱮ, ᱱᱚᱣᱟ ᱠᱚ ᱡᱤᱱᱤᱥ, ᱱᱚᱜᱼᱚ ᱱᱚᱣᱟ ᱠᱚ ᱡᱤᱱᱤᱥ ᱛᱚ ᱢᱟᱲᱟᱝ ᱟᱵᱚ ᱥᱩᱫᱷᱟᱹᱨ ᱢᱟ, ᱱᱚᱣᱟ ᱡᱤᱱᱤᱥ ᱢᱟᱲᱟᱝ ᱥᱚᱢᱟᱫᱷᱟᱱ ᱢᱟ, ᱟᱵᱚᱣᱟᱜ ᱫᱷᱚᱨᱚᱢ ᱨᱮᱱᱟᱜ ᱯᱨᱚᱪᱟᱨ ᱯᱨᱚᱥᱟᱨ ᱱᱟᱯᱟᱭ ᱛᱮ ᱦᱩᱭᱩᱜ ᱢᱟ᱾ ᱟᱵᱚᱣᱟᱜ ᱫᱷᱚᱨᱚᱢ ᱨᱮᱱᱟᱜ ᱡᱚᱵ ᱛᱚᱠ ᱯᱨᱚᱪᱟᱨ ᱯᱨᱚᱥᱟᱨ ᱱᱟᱯᱟᱭ ᱛᱮ ᱵᱟᱭ ᱦᱩᱭᱩᱜᱼᱟ, ᱟᱵᱚᱣᱟᱜ ᱥᱟᱱᱛᱟᱲ ᱥᱚᱢᱟᱡᱽ ᱛᱤᱥ ᱨᱮᱦᱚᱸ ᱵᱟᱵᱚᱱ ᱢᱤᱫ ᱫᱟᱲᱮᱭᱟᱜᱼᱟ, ᱛᱤᱥ ᱨᱮᱦᱚᱸ ᱵᱷᱟᱹᱞᱟᱹᱭ ᱫᱚ ᱵᱟᱭ ᱦᱩᱭ ᱠᱮᱭᱟ᱾ ᱡᱟᱦᱮᱨ ᱟᱭᱳ ᱢᱟᱨᱟᱝ ᱵᱩᱨᱩ ᱪᱮᱛᱟᱱ ᱨᱮ ᱡᱟᱦᱟᱸ ᱛᱤᱱᱟᱹᱜ ᱵᱷᱳᱨ ᱟᱵᱚᱨᱮᱱ ᱦᱚᱲᱟᱜ ᱵᱤᱥᱣᱟᱥ ᱵᱟᱭ ᱦᱩᱭᱩᱜᱼᱟ, ᱟᱵᱚᱨᱮᱱ ᱦᱟᱯᱲᱟᱢ ᱠᱚ ᱪᱮᱛᱟᱱ ᱨᱮ ᱡᱟᱦᱟᱸ ᱛᱤᱱᱟᱹᱜ ᱵᱷᱳᱨ ᱵᱤᱥᱣᱟᱥ ᱵᱟᱭ ᱦᱩᱭᱩᱜᱼᱟ, ᱟᱵᱚᱨᱮᱱ ᱜᱚᱲᱟ ᱵᱚᱸᱜᱟ, ᱚᱲᱟᱜ ᱵᱚᱸᱜᱟ ᱪᱮᱛᱟᱱ ᱨᱮ ᱡᱟᱦᱟᱸ ᱛᱤᱱᱟᱹᱜ ᱵᱷᱳᱨ ᱵᱤᱥᱣᱟᱥ ᱵᱟᱭ ᱦᱩᱭᱩᱜᱼᱟ, ᱟᱵᱚᱣᱟᱜ ᱡᱟᱹᱛᱤ ᱫᱚ ᱛᱤᱥ ᱨᱮ ᱵᱟᱭ ᱱᱤᱨᱟᱹᱭ ᱫᱚ ᱵᱟᱝ ᱜᱮ ᱦᱩᱭ ᱫᱟᱲᱮᱭᱟᱜᱼᱟ᱾ ᱪᱮᱛᱟᱱ ᱛᱮᱫᱚ ᱵᱟᱝ ᱜᱮᱵᱚᱱ ᱨᱟᱠᱟᱵ ᱫᱟᱲᱮᱭᱟᱜᱼᱟ᱾ ᱨᱟᱠᱟᱵᱟᱵᱚᱱ, ᱡᱟᱦᱟᱸᱭᱟᱜ ᱵᱤᱥᱣᱟᱥ ᱛᱟᱦᱮᱱᱟ ᱩᱱᱤ ᱨᱟᱠᱟᱵᱟᱭ, ᱢᱮᱱᱠᱷᱟᱱ ᱡᱟᱦᱟᱸᱭ ᱵᱤᱥᱣᱟᱥ ᱵᱟᱭ ᱛᱟᱦᱮᱱᱟ ᱩᱱᱤ ᱫᱚ ᱞᱟᱛᱟᱨ ᱛᱮᱜᱮ ᱧᱩᱨᱩᱜᱼᱟᱭ᱾ ᱱᱚᱣᱟ ᱫᱚ 100% ᱥᱟᱹᱨᱤ ᱜᱮᱭᱟ᱾ ᱡᱟᱦᱟᱸ ᱛᱤᱱᱟᱹᱜ ᱜᱮ ᱦᱤᱥᱟᱹ ᱥᱩᱭᱟᱹ ᱵᱷᱟᱹᱵᱤ ᱢᱟ, ᱡᱟᱦᱟᱸᱭᱟᱜ ᱡᱩᱫᱤ ᱢᱚᱱᱮ ᱨᱮ, ᱠᱚᱲᱟᱢ ᱨᱮ ᱡᱩᱫᱤ ᱡᱟᱦᱮᱨ ᱨᱮ ᱢᱟᱨᱟᱝ ᱵᱩᱨᱩ ᱴᱷᱮᱱ ᱵᱤᱥᱣᱟᱥ ᱫᱚᱦᱚ ᱠᱟᱛᱮ ᱛᱟᱦᱮᱸ ᱠᱚᱜᱼᱟᱭ, ᱡᱟᱦᱟᱸ ᱛᱤᱱᱟᱹᱜ ᱢᱟᱨᱟᱝ ᱠᱩᱞ ᱜᱮ ᱦᱤᱡᱩᱜ ᱢᱟ, ᱡᱟᱦᱟᱸ ᱛᱤᱱᱟᱹᱜ ᱢᱟᱨᱟᱝ ᱰᱟᱹᱱ ᱱᱟᱡᱚᱢ ᱜᱮ ᱦᱤᱡᱩᱜ ᱢᱟ, ᱛᱤᱥ ᱨᱮᱦᱚᱸ ᱩᱱᱤ ᱫᱚ ᱵᱟᱝᱜᱮ ᱞᱮᱵᱮᱫ ᱞᱟᱸᱰᱟ ᱫᱟᱲᱮᱭᱟᱜᱼᱟ, ᱛᱤᱥ ᱨᱮᱦᱚᱸ ᱟᱡᱟᱜ ᱡᱤᱣᱤ ᱫᱚ ᱵᱟᱝᱜᱮ ᱤᱫᱤ ᱫᱟᱲᱮᱭᱟᱜᱼᱟ᱾ ᱩᱞᱴᱟᱹ ᱚᱱᱟ ᱨᱮᱱᱟᱜ ᱯᱷᱚᱞ ᱫᱚ ᱟᱡ ᱜᱮ ᱧᱟᱢᱟ, ᱟᱡ ᱜᱮ ᱜᱩᱡᱩᱜᱼᱟ, ᱟᱡᱟᱜ ᱢᱩᱪᱟᱹᱫ ᱩᱛᱟᱹᱨᱚᱜᱼᱟ, ᱵᱚᱝᱥᱚ ᱛᱟᱭ ᱵᱩᱰᱟᱹᱜᱼᱟ, ᱫᱷᱚᱨᱚᱢ ᱠᱷᱚᱱᱟᱜ ᱟᱡᱟᱜ ᱛᱮ ᱥᱟᱦᱟᱜᱼᱟᱭ, ᱛᱚᱵᱮ ᱨᱮᱦᱚᱸ ᱛᱤᱥ ᱨᱮᱦᱚᱸ ᱩᱱᱤ ᱦᱚᱲ ᱫᱚ ᱵᱟᱝᱜᱮ ᱪᱮᱠᱟ ᱫᱟᱲᱮᱭᱟᱜᱼᱟ᱾ ᱟᱹᱰᱤ ᱠᱮᱴᱮᱡ ᱠᱟᱛᱮᱧ ᱢᱮᱱᱟ, ᱚᱱᱟ ᱪᱤᱱᱛᱟᱹ ᱥᱟᱱᱟᱢ ᱜᱮ ᱡᱟᱦᱟᱸ ᱛᱤᱱᱟᱹᱜ ᱜᱮ ᱢᱮᱱᱟᱜ ᱟᱠᱟᱫ ᱵᱚᱱ, ᱟᱵᱚ ᱡᱟᱹᱛᱤ ᱨᱮᱱᱟᱜ, ᱟᱵᱚ ᱫᱷᱚᱨᱚᱢ ᱨᱮ ᱡᱟᱦᱟᱸᱭ ᱜᱮ ᱡᱟᱦᱟᱸ ᱨᱮᱜᱮ ᱵᱚᱱ ᱛᱟᱦᱮᱸ ᱠᱚᱜ, ᱳᱰᱤᱥᱟ, ᱡᱷᱟᱲᱠᱷᱚᱸᱰ, ᱵᱤᱦᱟᱨ, ᱵᱮᱝᱜᱚᱞ, ᱟᱥᱟᱢ, ᱢᱚᱱᱤᱯᱩᱨ, ᱛᱨᱤᱯᱩᱨᱟ, ᱡᱟᱦᱟᱸ ᱨᱮᱜᱮ ᱵᱚᱱ ᱛᱟᱦᱮᱸ ᱠᱚᱜ, ᱟᱵᱚ ᱥᱟᱱᱛᱟᱲ ᱠᱚ, ᱟᱵᱚ ᱡᱟᱹᱛᱤ ᱨᱮᱱ ᱡᱟᱦᱟᱸᱭ ᱜᱮ ᱢᱮᱱᱟᱜ ᱟᱠᱟᱫ ᱵᱚᱱ, ᱡᱩᱫᱤ ᱥᱟᱹᱨᱤ ᱜᱮ ᱡᱩᱫᱤ ᱤᱧᱟᱹᱜ ᱵᱤᱥᱣᱟᱥ ᱨᱮ, ᱤᱧ ᱴᱷᱮᱱ ᱵᱤᱥᱣᱟᱥ ᱛᱟᱯᱮ ᱢᱮᱱᱟᱜᱼᱟ, ᱟᱵᱚ ᱡᱩᱫᱤ ᱡᱟᱦᱮᱨ ᱨᱮ ᱢᱟᱨᱟᱝ ᱵᱩᱨᱩ ᱴᱷᱮᱱ ᱡᱩᱫᱤ ᱵᱤᱥᱣᱟᱥ ᱢᱮᱱᱟᱜᱼᱟ, ᱵᱷᱚᱨᱥᱟ ᱢᱮᱱᱟᱜᱼᱟ, ᱥᱟᱱᱟᱢ ᱠᱚ ᱤᱧ ᱫᱚ ᱟᱯᱮ ᱠᱚᱴᱷᱮᱱ ᱤᱧ ᱱᱮᱦᱚᱨᱚᱜ ᱠᱟᱱᱟ, ᱡᱮᱢᱚᱱ ᱟᱵᱚᱣᱟᱜ ᱫᱷᱚᱨᱚᱢ ᱨᱮᱱᱟᱜ ᱯᱨᱚᱪᱟᱨ ᱢᱟ, ᱟᱵᱚᱣᱟᱜ ᱫᱷᱚᱨᱚᱢ ᱨᱮᱱᱟᱜ ᱯᱨᱚᱥᱟᱨ ᱢᱟ᱾ ᱟᱵᱚ ᱫᱚ ᱥᱟᱨᱱᱟ ᱫᱷᱚᱨᱚᱢ, ᱡᱟᱦᱮᱨ ᱨᱮ ᱢᱟᱨᱟᱝ ᱵᱩᱨᱩ ᱫᱚᱠᱤᱱ ᱦᱩᱭᱩᱜ ᱠᱟᱱᱟ ᱟᱵᱚᱨᱮᱱ ᱢᱟᱨᱟᱝ ᱵᱚᱸᱜᱟ, ᱱᱩᱠᱤᱱ ᱴᱷᱮᱱ ᱫᱚᱵᱚᱱ ᱜᱚᱰ ᱡᱚᱦᱟᱨ ᱜᱮ, ᱱᱩᱠᱤᱱᱟᱜ ᱯᱨᱚᱪᱟᱨ ᱯᱨᱚᱥᱟᱨ ᱦᱩᱭᱩᱜ ᱢᱟ᱾ ᱟᱡ ᱛᱮᱜᱮ ᱧᱮᱞ ᱯᱮ, ᱡᱟᱦᱟᱸᱭ ᱜᱮ ᱟᱵᱚ ᱥᱚᱢᱟᱡᱽ ᱠᱷᱚᱱᱟᱜ ᱮᱴᱟᱜ ᱥᱚᱢᱟᱡᱽ ᱛᱮᱠᱚ ᱥᱮᱱ ᱟᱠᱟᱱᱟ, ᱩᱱᱠᱩ ᱟᱠᱚ ᱛᱮᱜᱮ ᱱᱤᱦᱟᱹᱛ ᱠᱚ ᱦᱤᱡᱩᱜ ᱜᱮᱭᱟ ᱠᱚ, ᱥᱮᱞᱮᱫᱚᱜ ᱜᱮᱭᱟ ᱠᱚ, ᱟᱨᱦᱚᱸ ᱟᱵᱚ ᱴᱷᱮᱱ ᱠᱚ ᱦᱮᱡ ᱥᱮᱴᱮᱨᱚᱜ ᱜᱮᱭᱟ ᱠᱚ᱾ ᱟᱨ ᱚᱱᱟ ᱫᱤᱱ ᱟᱵᱚ ᱵᱚᱱ ᱛᱟᱺᱜᱤ ᱞᱮᱱᱟᱝ ᱟᱵᱚᱣᱟᱜ ᱥᱟᱱᱛᱟᱲ ᱥᱚᱢᱟᱡᱽ ᱫᱚ ᱱᱤᱨᱟᱹᱭᱚᱜᱼᱟ, ᱥᱟᱱᱛᱟᱲ ᱥᱚᱢᱟᱡᱽ ᱱᱟᱯᱟᱭᱚᱜᱼᱟ᱾ ᱛᱮᱦᱮᱧ ᱥᱟᱢᱱᱟ ᱨᱮ ᱦᱤᱡᱩᱜ ᱠᱟᱱᱟ ᱜᱚᱢᱦᱟ ᱯᱚᱨᱚᱵᱽ ᱞᱮᱠᱟᱱᱟᱜ, ᱡᱮᱢᱚᱱ ᱤᱧᱟᱹᱜ ᱢᱮᱱ ᱫᱚ ᱠᱚᱱᱴᱨᱳᱵᱷᱟᱨᱥᱤ ᱫᱚ ᱟᱞᱚᱯᱮ ᱟᱹᱜᱩᱭᱟ, ᱰᱤᱥᱠᱟᱥᱚᱱ ᱛᱮ ᱟᱹᱜᱩᱭ ᱯᱮ᱾ ᱡᱟᱦᱟᱸᱭ ᱵᱟᱝ ᱠᱚ ᱵᱟᱲᱟᱭ ᱟᱠᱟᱫ ᱦᱚᱲ ᱠᱚ, ᱥᱮᱫᱟᱭ ᱠᱷᱚᱱ ᱱᱤᱛᱚᱜ ᱡᱮᱦᱮᱛᱩ ᱢᱚᱰᱟᱨᱱ ᱡᱩᱜᱽ ᱤᱫᱤᱜ ᱠᱟᱱᱟ ᱵᱚᱱ, ᱦᱚᱲ ᱵᱚᱱ ᱥᱩᱥᱟᱹᱨ ᱟᱠᱟᱫ, ᱦᱚᱲ ᱵᱚᱱ ᱮᱴᱟᱜ ᱦᱟᱱᱛᱮ ᱱᱟᱛᱮ ᱪᱷᱤᱱ ᱵᱤᱱ ᱪᱟᱵᱟ ᱟᱠᱟᱱ ᱵᱚᱱ, ᱪᱷᱤᱱ ᱵᱷᱤᱱ ᱟᱠᱟᱱᱟ ᱵᱚᱱ᱾ ᱤᱧᱟᱹᱜ ᱢᱮᱱ ᱫᱚ ᱚᱱᱮ ᱢᱮᱱ ᱠᱟᱛᱮ ᱜᱚᱴ ᱠᱷᱚᱱᱟᱜ ᱛᱮᱦᱮᱧ ᱟᱵᱚ ᱫᱚ ᱦᱟᱱᱛᱮ ᱱᱟᱛᱮ ᱟᱠᱟᱱᱟ ᱵᱚᱱ᱾ ᱡᱮᱢᱚᱱ ᱜᱚᱴ ᱛᱮ ᱦᱮᱡ ᱨᱩᱣᱟᱹᱲᱚᱜ ᱞᱟᱹᱜᱤᱫ ᱛᱮ ᱟᱵᱚ ᱱᱟᱯᱟᱭ ᱠᱟᱛᱷᱟ, ᱚᱱᱟ ᱡᱟᱦᱟᱸ ᱢᱤᱫᱴᱤᱡ ᱞᱮᱝᱜᱩᱭᱮᱡᱽ ᱠᱚᱦᱚᱸ ᱛᱟᱵᱚ ᱥᱳᱥᱟᱞ ᱢᱤᱰᱤᱭᱟ ᱨᱮᱫᱚ ᱛᱟᱵᱚ ᱟᱞᱚᱯᱮ ᱠᱷᱟᱨᱟᱯᱟ᱾ ᱢᱤᱢᱤᱫᱴᱤᱡ ᱦᱚᱲ ᱠᱚ ᱵᱚᱱ ᱢᱮᱱᱟ ᱵᱤᱴ ᱞᱟᱦᱟ, ᱚᱠᱟ ᱪᱮᱫ ᱞᱟᱦᱟ, ᱚᱠᱚᱭ ᱪᱮᱫ ᱰᱟᱹᱝᱨᱤ ᱢᱟᱹᱝᱨᱤ, ᱱᱚᱝᱠᱟ ᱞᱮᱝᱜᱩᱭᱮᱡᱽ ᱫᱚ ᱥᱳᱥᱟᱞ ᱢᱤᱰᱤᱭᱟ ᱨᱮᱫᱚ ᱟᱞᱚᱯᱮ ᱟᱹᱜᱩᱭᱟ᱾ ᱱᱚᱣᱟ ᱫᱚ ᱦᱩᱭᱩᱜ ᱠᱟᱱᱟ ᱛᱤᱥ ᱨᱮᱦᱚᱸ ᱟᱵᱚ ᱢᱟᱱᱮ ᱟᱵᱚ ᱱᱟᱯᱟᱭᱚᱜ ᱞᱟᱹᱜᱤᱫ, ᱟᱵᱚ ᱵᱷᱟᱹᱞᱟᱹᱭ ᱞᱟᱹᱜᱤᱫ ᱫᱚ ᱞᱮᱝᱜᱩᱭᱮᱡᱽ ᱫᱚ ᱵᱟᱝ ᱠᱟᱱᱟ᱾ ᱟᱨ ᱡᱟᱦᱟᱸᱭ ᱡᱩᱫᱤ ᱱᱚᱝᱠᱟᱱ ᱞᱮᱝᱜᱩᱭᱮᱡᱽ ᱚᱰᱚᱠᱟ, ᱩᱱᱤ ᱴᱷᱟᱭ ᱴᱷᱟᱭ ᱛᱟᱵᱚ ᱪᱟᱯᱚᱲᱮ ᱯᱮ, ᱩᱱᱤ ᱫᱚ ᱥᱟᱢᱱᱟ ᱨᱮᱯᱮ ᱧᱟᱢᱮ ᱠᱷᱟᱱ᱾ ᱫᱚᱨᱠᱟᱨ ᱵᱟᱝ ᱞᱩᱛᱩᱨ ᱥᱟᱵ ᱠᱟᱛᱮ ᱯᱮᱴ ᱨᱮ ᱴᱷᱟᱭ ᱴᱷᱟᱭ ᱪᱟᱯᱲ ᱢᱮ᱾ ᱱᱚᱝᱠᱟ ᱡᱟᱦᱟᱸ ᱥᱳᱥᱟᱞ ᱢᱤᱰᱤᱭᱟ ᱱᱚᱝᱠᱟ ᱠᱷᱟᱨᱟᱯ ᱞᱮᱝᱜᱩᱭᱮᱡᱽ ᱠᱚ ᱟᱹᱜᱩᱭᱟ, ᱩᱱᱠᱩ ᱟᱹᱰᱤ ᱡᱳᱨ ᱜᱤᱧ ᱨᱟᱹᱜᱤᱭᱟᱠᱚ ᱠᱟᱱᱟ ᱤᱧ ᱫᱚ᱾ ᱡᱟᱦᱟᱸᱭ ᱜᱮ ᱩᱱᱠᱩ ᱥᱟᱱᱛᱟᱲ ᱟᱵᱚ ᱥᱳᱥᱟᱭᱴᱤ ᱨᱮᱱᱟᱜ ᱥᱩᱫᱷᱟᱹᱨ ᱞᱟᱹᱜᱤᱫ ᱛᱮ ᱡᱟᱦᱟᱸ ᱱᱚᱣᱟ ᱞᱮᱝᱜᱩᱭᱮᱡᱽ ᱠᱚ ᱠᱷᱟᱨᱟᱯᱮᱜᱼᱟ, ᱩᱱᱠᱩ ᱡᱟᱦᱟᱸ ᱨᱮᱜᱮ ᱛᱟᱦᱮᱸ ᱠᱚᱜ, ᱡᱟᱦᱟᱸᱭ ᱜᱮ ᱦᱩᱭ ᱠᱚᱜ, ᱩᱪᱤᱛ ᱡᱚᱵᱟᱵ ᱮᱢᱟ ᱠᱚᱯᱮ ᱢᱮᱱᱛᱮ ᱤᱧ ᱟᱯᱮ ᱥᱟᱱᱛᱟᱲ, ᱥᱟᱱᱟᱢ ᱥᱟᱱᱛᱟᱲ ᱠᱚᱴᱷᱮᱱ ᱤᱧᱟᱹᱜ ᱱᱮᱦᱚᱨ᱾ ᱢᱟ ᱛᱚᱵᱮ ᱱᱤᱱᱟᱹᱜ ᱜᱮ ᱢᱮᱱ ᱠᱟᱛᱮ ᱟᱯᱮ ᱴᱷᱮᱱ ᱵᱤᱫᱟᱹᱭ ᱤᱧ ᱤᱫᱤᱭᱟᱹᱧ᱾ ᱥᱟᱶᱛᱮ ᱡᱮᱢᱚᱱ ᱟᱨᱦᱚᱸᱧ ᱢᱮᱱ ᱜᱤᱭᱟᱹᱧ, ᱡᱟᱦᱮᱨ ᱨᱮ ᱢᱟᱨᱟᱝ ᱵᱩᱨᱩ ᱫᱚ ᱤᱧ ᱴᱷᱮᱱ ᱢᱮᱱᱟᱜ ᱟᱠᱟᱫ ᱠᱤᱱᱟ᱾ ᱟᱵᱚ ᱛᱩᱞᱩᱡ ᱛᱮᱜᱮ ᱠᱤᱱ ᱛᱟᱦᱮᱸ ᱠᱚᱜ, ᱡᱟᱦᱟᱸ ᱨᱮᱜᱮ ᱵᱚᱱ ᱛᱟᱦᱮᱸ ᱠᱚᱜ, ᱫᱷᱟᱹᱨᱛᱤ ᱯᱩᱨᱤ ᱡᱟᱦᱟᱸ ᱠᱚᱨᱮ ᱜᱮᱵᱚᱱ ᱛᱟᱦᱮᱸ ᱠᱚᱜ, ᱡᱩᱫᱤ ᱟᱹᱠᱷᱤᱨ ᱵᱤᱥᱣᱟᱥ ᱵᱚᱱ ᱫᱚᱦᱚᱭᱟ, ᱟᱵᱚ ᱥᱟᱞᱟᱜ ᱛᱮᱜᱮ ᱠᱤᱱ ᱛᱟᱦᱮᱸ ᱠᱚᱜᱼᱟ, ᱟᱵᱚ ᱴᱷᱮᱱ ᱜᱮᱠᱤᱱ ᱛᱟᱦᱮᱸ ᱠᱚᱜᱼᱟ, ᱟᱵᱚᱣᱟᱜ ᱢᱚᱱᱮ ᱨᱮ ᱵᱚᱱ ᱢᱤᱫ ᱞᱮᱛᱟᱲ ᱱᱩᱠᱤᱱ ᱫᱚᱵᱚᱱ ᱫᱚᱦᱚ ᱠᱟᱹᱠᱤᱱ ᱜᱮᱭᱟ᱾ ᱧᱮᱞ ᱯᱮ, ᱱᱤᱦᱟᱹᱛ ᱡᱤᱛᱠᱟᱹᱨ ᱦᱩᱭᱩᱜ ᱜᱮᱭᱟ᱾ ᱟᱨ ᱡᱟᱦᱟᱸ ᱛᱤᱱᱟᱹᱜ ᱢᱟᱨᱟᱝ ᱡᱚᱡᱚᱢᱤᱡ ᱜᱮ ᱦᱤᱡᱩᱜ, ᱠᱩᱞᱤ ᱦᱤᱡᱩᱜ, ᱵᱟᱱᱟᱭ ᱦᱤᱡᱩᱜ, ᱛᱤᱥ ᱨᱮᱦᱚᱸ ᱟᱵᱚᱣᱟᱜ ᱠᱷᱚᱛᱤ ᱫᱚ ᱵᱟᱝ ᱜᱮ ᱫᱟᱲᱮᱭᱟᱜᱼᱟ᱾ ᱡᱮ ᱩᱱᱤ ᱫᱚ ᱥᱩᱨ ᱛᱮᱦᱚᱸ ᱵᱟᱭ ᱥᱮᱴᱮᱨ ᱫᱟᱲᱮᱭᱟᱜᱼᱟ, ᱩᱞᱴᱟᱹ ᱟᱡᱟᱜ ᱜᱮ ᱡᱚᱡᱚᱢ ᱥᱟᱱᱟᱭᱮ ᱠᱷᱟᱱ ᱢᱚᱪᱟ ᱛᱟᱭ ᱨᱟᱹᱯᱩᱫᱚᱜᱼᱟ, ᱟᱡ ᱜᱮ ᱱᱚᱣᱟ ᱫᱷᱟᱹᱨᱛᱤ ᱯᱩᱨᱤ ᱠᱷᱚᱱᱟᱜ ᱛᱮ ᱟᱫ ᱩᱛᱟᱹᱨᱚᱜᱼᱟ, ᱪᱤᱱᱦᱟᱹ ᱵᱚᱨᱱᱚ ᱛᱮ ᱟᱫ ᱩᱛᱟᱹᱨᱚᱜᱼᱟ᱾ ᱢᱟ ᱛᱚᱵᱮ ᱱᱤᱱᱟᱹᱜ ᱜᱮ ᱢᱮᱱ ᱠᱟᱛᱮ ᱟᱯᱮ ᱴᱷᱮᱱ ᱵᱤᱫᱟᱹᱭ ᱤᱧ ᱤᱫᱤᱭᱮᱫ ᱟᱹᱧ᱾ ᱢᱟᱨᱟᱝ ᱵᱩᱨᱩ ᱦᱤᱨᱞᱟᱹ, ᱢᱟᱨᱟᱝ ᱵᱩᱨᱩ ᱦᱤᱨᱞᱟᱹ ᱢᱮᱱ ᱠᱟᱛᱮ ᱟᱯᱮ ᱴᱷᱮᱱ ᱵᱤᱫᱟᱹᱭ ᱤᱧ ᱥᱟᱶᱛᱮ ᱡᱟᱭ ᱡᱤᱱ ᱡᱟᱦᱮᱨ ᱟᱭᱳ, ᱜᱩᱨᱩ ᱜᱚᱢᱠᱮ ᱦᱤᱛᱞᱟᱹᱭ, ᱵᱷᱚᱸᱡᱽ ᱵᱤᱨ ᱥᱩᱱᱟᱹᱨᱟᱢ ᱥᱚᱨᱮᱱ ᱡᱤᱛᱠᱟᱹᱨ᱾ ᱢᱟ ᱛᱚᱵᱮ ᱥᱟᱱᱟᱢ ᱠᱚᱴᱷᱮᱱ ᱵᱤᱫᱟᱹᱭ ᱤᱧ ᱤᱫᱤᱭᱮᱫ ᱟᱹᱧ᱾ ᱡᱚᱦᱟᱨ᱾